ᱥᱟᱱᱛᱟᱲᱤ ᱱᱤᱭᱩᱡᱽ ᱪᱮᱱᱮᱞ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱱᱤᱭᱟᱹ ᱚᱠᱛᱮ ᱨᱮ ᱢᱤᱫ ᱵᱤᱥᱚᱭ ᱱᱤᱭᱮᱛᱮ ᱥᱟᱱᱛᱟᱲᱤ ᱱᱤᱭᱩᱡᱽ ᱨᱮᱭᱟᱜ ᱱᱚᱣᱟ ᱥᱴᱩᱰᱤᱭᱳ ᱨᱮ ᱪᱚᱨᱪᱟᱭ ᱞᱟᱹᱜᱤᱫ ᱮᱦᱚᱵ ᱟᱠᱟᱱᱟ, ᱟᱨ ᱚᱱᱟ ᱫᱚ ᱠᱟᱱᱟ ᱥᱟᱱᱛᱟᱞᱤ ᱡᱟᱹᱛᱤᱭᱟᱹᱨᱤ ᱢᱤᱫ ᱯᱚᱨᱚᱵᱽ ᱥᱮ ᱥᱟᱱᱛᱟᱞᱤ ᱡᱟᱹᱛᱤᱭᱟᱹᱨᱤ ᱨᱮᱭᱟᱜ ᱢᱤᱫᱴᱮᱱ ᱠᱟᱞᱪᱟᱨ, ᱚᱱᱟ ᱵᱟᱹᱭ ᱵᱟᱹᱭᱛᱮ ᱢᱚᱦᱚᱨ ᱢᱮᱴᱟᱣ ᱥᱮᱫ ᱪᱟᱞᱟᱣ ᱮᱱᱟ᱾ ᱟᱨ ᱚᱱᱟ ᱢᱚᱦᱚᱨ ᱢᱮᱴᱟᱣ ᱥᱮᱫ ᱪᱟᱞᱟᱣᱮᱱ ᱤᱭᱟᱹᱛᱮ ᱱᱤᱛᱚᱜ ᱫᱤᱱ ᱨᱮ ᱥᱟᱱᱛᱟᱞᱟᱜ ᱚᱠᱟ ᱥᱮᱯᱟᱨᱮᱴ ᱢᱤᱫᱴᱮᱱ ᱟᱭᱰᱮᱱᱴᱤᱴᱤ ᱛᱟᱦᱮᱸ ᱠᱟᱱ, ᱚᱱᱟ ᱟᱭᱰᱮᱱᱴᱤᱴᱤ ᱱᱤᱛᱚᱜ ᱵᱟᱝ ᱧᱮᱞᱚᱜ ᱠᱟᱱᱟ ᱥᱮ ᱵᱟᱹᱱᱩᱜ ᱥᱮᱫ ᱪᱟᱞᱟᱜ ᱠᱟᱱᱟ᱾ ᱛᱚ ᱥᱟᱱᱛᱟᱞ ᱚᱠᱟ ᱫᱚ ᱟᱡ ᱜᱚᱨᱚᱵᱚᱜ ᱠᱟᱱ ᱛᱟᱦᱮᱸᱱ ᱡᱮ ᱚᱱᱟ ᱟᱭᱰᱮᱱᱴᱤᱴᱤ ᱱᱤᱭᱮᱛᱮ, ᱚᱱᱟ ᱠᱟᱞᱪᱟᱨ ᱱᱤᱭᱮᱛᱮ ᱟᱭᱟᱜ ᱩᱱᱩᱯᱨᱩᱢᱮ ᱩᱫᱩᱜ ᱮᱫ ᱛᱟᱦᱮᱸᱱ, ᱱᱤᱛᱚᱜ ᱚᱱᱟ ᱵᱟᱹᱭ ᱵᱟᱹᱭᱛᱮ ᱟᱫᱚᱜ ᱥᱮᱫ ᱪᱟᱞᱟᱣ ᱮᱱᱟ᱾ ᱛᱚ ᱚᱱᱟ ᱵᱤᱥᱚᱭ ᱨᱮᱜᱮ ᱢᱤᱫ ᱵᱟᱨ ᱜᱟᱯᱟᱞᱢᱟᱨᱟᱣ ᱞᱟᱹᱜᱤᱫ ᱛᱮᱦᱮᱧ ᱥᱟᱱᱛᱟᱞᱤ ᱱᱚᱣᱟ ᱱᱤᱭᱩᱡᱽ ᱪᱮᱱᱮᱞ ᱨᱮ ᱥᱴᱩᱰᱤᱭᱳ ᱨᱮ ᱤᱧ ᱥᱟᱶᱛᱮ ᱢᱮᱱᱟᱭᱟ ᱩᱛᱛᱚᱨ ᱫᱚᱠᱠᱷᱤᱱ ᱜᱟᱲ LP school ᱨᱮᱱ ᱢᱟᱦᱟᱥᱚᱭ ᱢᱟᱱᱚᱛᱟᱱ ᱜᱳᱯᱤᱱ ᱠᱤᱥᱠᱩ ᱢᱟᱦᱟᱥᱚᱭ᱾ ᱢᱟᱦᱟᱥᱚᱭ, ᱛᱮᱦᱮᱧᱟᱜ ᱱᱚᱣᱟ ᱚᱱᱩᱥᱴᱷᱟᱱ ᱨᱮ ᱟᱛᱟᱝ ᱫᱟᱨᱟᱢᱮᱫ ᱢᱮᱭᱟ᱾ ᱡᱚᱦᱟᱨ ᱜᱮ᱾ ᱛᱚ ᱛᱮᱦᱮᱧᱟᱜ ᱵᱤᱥᱚᱭ ᱫᱚ ᱦᱩᱭᱩᱜ ᱠᱟᱱᱟ ᱡᱮ ᱟᱵᱚ ᱥᱟᱱᱛᱟᱞ ᱠᱚᱣᱟᱜ ᱚᱠᱟ ᱫᱚ ᱵᱚᱱ ᱢᱮᱛᱟᱜᱼᱟ ᱫᱟᱸᱥᱟᱭ ᱯᱚᱨᱚᱵᱽ᱾ ᱚᱱᱟ ᱫᱟᱸᱥᱟᱭ ᱯᱚᱨᱚᱵᱽ ᱢᱮᱱ ᱞᱮᱠᱷᱟᱱ ᱛᱮᱦᱮᱧᱟᱜ ᱫᱤᱱ ᱨᱮ ᱱᱚᱝᱠᱟᱱᱟᱜ ᱚᱵᱚᱥᱛᱷᱟ ᱨᱮ ᱦᱮᱡ ᱯᱟᱲᱟᱣ ᱮᱱᱟ ᱥᱮ ᱱᱚᱝᱠᱟᱱᱟᱜ ᱢᱩᱥᱠᱤᱞ ᱨᱮᱵᱚ ᱦᱮᱡ ᱯᱟᱲᱟᱣ ᱮᱱᱟ ᱡᱮ ᱥᱟᱱᱛᱟᱞ ᱥᱚᱢᱟᱡᱽ ᱠᱷᱚᱱ ᱵᱟᱹᱭ ᱵᱟᱹᱭᱛᱮ ᱫᱟᱸᱥᱟᱭ ᱯᱚᱨᱚᱵᱽ ᱫᱚ ᱵᱤᱞᱩᱯᱛᱚ, ᱢᱮᱛᱟᱜ ᱢᱮ ᱟᱫᱚᱜ ᱥᱮᱫ ᱪᱟᱞᱟᱣ ᱮᱱᱟ᱾ ᱛᱚ ᱱᱚᱣᱟ ᱨᱮᱭᱟᱜ ᱟᱥᱚᱞ ᱠᱟᱨᱚᱱ ᱥᱮ ᱱᱚᱣᱟ ᱨᱮᱭᱟᱜ ᱟᱥᱚᱞ ᱠᱟᱹᱦᱱᱤ ᱠᱚᱫᱚ ᱪᱮᱫ ᱞᱮᱠᱟ ᱠᱟᱱᱟ ᱥᱮ ᱪᱮᱫᱟᱜ ᱱᱚᱝᱠᱟ ᱦᱩᱭᱮᱱᱟ ᱢᱮᱱᱛᱮ ᱟᱢᱮᱢ ᱚᱱᱩᱵᱷᱚᱵ ᱮᱫᱟ ᱥᱮᱢ ᱟᱴᱠᱟᱨ ᱮᱫᱟ? ᱱᱚᱣᱟ ᱨᱮᱭᱟᱜ ᱚᱱᱩᱵᱷᱚᱵ ᱫᱚ ᱟᱭᱢᱟ ᱜᱮ ᱦᱩᱭ ᱫᱟᱲᱮᱭᱟᱜᱼᱟ᱾ ᱱᱚᱣᱟ ᱨᱮᱭᱟᱜ ᱠᱟᱨᱚᱱ ᱫᱚ ᱟᱭᱢᱟ ᱜᱮ ᱦᱩᱭᱩᱜᱼᱟ᱾ ᱢᱤᱫ ᱫᱚ ᱠᱟᱱᱟ ᱟᱵᱚ ᱵᱟᱵᱚ ᱪᱚᱨᱪᱟᱭᱮᱫᱟ, ᱟᱨ ᱵᱟᱵᱚ ᱪᱚᱨᱪᱟᱭᱮᱫ ᱠᱟᱨᱚᱱ ᱫᱚ ᱦᱩᱭᱩᱜ ᱠᱟᱱᱟ ᱛᱮᱦᱮᱧ ᱟᱵᱚ ᱥᱟᱱᱛᱟᱞ ᱠᱚ ᱯᱨᱟᱭ ᱨᱮᱸᱜᱮᱡ ᱰᱟᱦᱟᱨ ᱨᱮᱵᱚ ᱞᱟᱦᱟᱭᱮᱱᱟ, ᱟᱨ ᱠᱚ ᱡᱟᱹᱛ ᱫᱚ ᱟᱹᱠᱤᱞ ᱰᱟᱦᱟᱨ ᱨᱮᱠᱚ ᱞᱟᱦᱟᱭᱮᱱᱟ, ᱟᱵᱚ ᱫᱚ ᱨᱮᱸᱜᱮᱡ ᱰᱟᱦᱟᱨ ᱨᱮᱵᱚ ᱞᱟᱦᱟᱣ ᱠᱟᱱᱟ᱾ ᱚᱱᱟ ᱤᱭᱟᱹᱛᱮ ᱦᱩᱭ ᱫᱟᱲᱮᱭᱟᱜᱼᱟ, ᱱᱚᱣᱟ ᱫᱚ ᱤᱧᱟᱹᱜ ᱚᱱᱩᱵᱷᱚᱵ ᱛᱮᱧ ᱵᱩᱡᱷᱟᱹᱣ ᱫᱟᱲᱮᱭᱟᱜ ᱠᱟᱱᱟ ᱡᱮ ᱚᱠᱟᱴᱟᱜ ᱫᱚ ᱫᱟᱸᱥᱟᱭ ᱨᱮᱭᱟᱜ ᱪᱚᱨᱪᱟ ᱫᱚ ᱵᱟᱝ ᱦᱩᱭᱩᱜ ᱠᱟᱱᱟ᱾ ᱮᱱᱛᱮᱫ ᱯᱟᱹᱦᱤᱞ ᱫᱚ ᱠᱤᱥᱟᱹᱬ ᱵᱚ ᱛᱟᱦᱮᱸ ᱠᱟᱱᱟ, ᱜᱩᱛᱤ ᱠᱚ ᱛᱟᱦᱮᱸ ᱠᱟᱱᱟ, ᱛᱚᱵᱮ ᱜᱟᱹᱭ ᱜᱩᱯᱤ ᱠᱟᱰᱟ ᱜᱩᱯᱤ ᱠᱷᱚᱡ ᱠᱚ ᱦᱤᱡᱩᱜ ᱠᱟᱱ ᱛᱟᱦᱮᱱᱟ, ᱦᱮᱡ ᱠᱟᱛᱮ ᱟᱹᱭᱩᱵ ᱥᱮᱫ ᱚᱱᱟ ᱫᱚᱠᱚ ᱪᱚᱨᱪᱟᱭᱮᱫ ᱛᱟᱦᱮᱱᱟ ᱟᱨ ᱫᱟᱸᱥᱟᱭᱚᱜ ᱠᱟᱱ ᱛᱟᱦᱮᱱᱟᱠᱚ᱾ ᱢᱮᱱᱠᱷᱟᱱ ᱱᱤᱛᱚᱜ ᱚᱱᱟ ᱵᱟᱹᱱᱩᱜᱼᱟ, ᱜᱩᱛᱤ ᱵᱟᱹᱱᱩᱜ ᱠᱚᱣᱟ᱾ ᱛᱚᱵᱮ ᱠᱚᱲᱟ ᱠᱚ ᱢᱮᱱᱟᱜ ᱠᱚᱜᱮᱭᱟ ᱥᱟᱱᱛᱟᱞ ᱦᱚᱯᱚᱱ, ᱢᱮᱱᱠᱷᱟᱱ ᱩᱱᱠᱩ ᱱᱚᱝᱠᱟ ᱠᱚ ᱵᱮᱥᱛᱚᱭᱮᱱᱟ ᱡᱮ ᱫᱷᱤᱨᱤ ᱥᱟᱱᱛᱟᱲ ᱦᱚᱯᱚᱱ ᱜᱮ ᱚᱲᱟᱜ ᱨᱮ ᱵᱟᱠᱚ ᱛᱟᱦᱮᱱ ᱠᱟᱱᱟ, ᱮᱠᱮᱱ ᱫᱚ ᱠᱟᱹᱢᱤ ᱫᱤᱥᱚᱢ᱾ ᱛᱚᱵᱮ ᱪᱮᱠᱟ ᱞᱮᱠᱟᱛᱮ ᱚᱱᱟ ᱫᱟᱸᱥᱟᱭ ᱨᱮᱭᱟᱜ ᱵᱟᱵᱚᱫ ᱫᱚᱭ ᱦᱩᱫᱤᱥᱟ ᱩᱱᱤ? ᱟᱨ ᱚᱠᱚᱭ ᱠᱚ ᱛᱤᱱᱟᱹᱜ ᱢᱮᱱᱟᱜ ᱠᱚ ᱜᱷᱟᱨᱚᱸᱡᱽ ᱨᱮ, ᱩᱱᱠᱩ ᱠᱚᱢᱟ ᱥᱮᱛᱟᱜ ᱞᱮᱱᱠᱷᱟᱡ ᱜᱮ ᱵᱟᱨᱦᱮ ᱠᱟᱹᱢᱤ ᱪᱟᱞᱟᱜ ᱠᱟᱱᱟ, ᱱᱟᱞᱦᱟ ᱠᱟᱹᱢᱤ, ᱟᱨ ᱟᱹᱭᱩᱵ ᱮ ᱦᱤᱡᱩᱜ ᱠᱟᱱᱟ, ᱞᱟᱸᱜᱟᱜ ᱠᱟᱱᱟᱭ, ᱢᱮᱱᱠᱷᱟᱱ ᱚᱱᱟ ᱪᱚᱨᱪᱟ ᱞᱟᱹᱜᱤᱫ ᱥᱚᱢᱚᱭ ᱥᱮ ᱤᱭᱟᱹ ᱵᱟᱭ ᱩᱰᱩᱠ ᱫᱟᱲᱮᱭᱟᱜ ᱠᱟᱱᱟ᱾ ᱛᱚ ᱱᱚᱣᱟ ᱵᱤᱞᱩᱯᱛᱚᱜ ᱠᱟᱱ ᱠᱟᱨᱚᱱ ᱫᱚ ᱢᱤᱫ ᱫᱚᱧ ᱢᱮᱱ ᱮᱫᱟ ᱥᱮᱧ ᱵᱩᱡᱷᱟᱹᱣ ᱫᱟᱲᱮᱭᱟᱜ ᱠᱟᱱᱟ ᱡᱮ ᱟᱵᱚ ᱥᱟᱱᱛᱟᱲ ᱟᱹᱰᱤ ᱜᱮ ᱨᱮᱸᱜᱮᱡ ᱛᱮᱵᱚ ᱠᱟᱹᱦᱤᱞ ᱠᱟᱱᱟ, ᱡᱟᱨ ᱠᱟᱨᱚᱱᱮ ᱟᱵᱚᱣᱟᱜ ᱟᱹᱨᱤᱪᱟᱹᱞᱤ ᱠᱚᱦᱚᱸ ᱵᱟᱹᱜᱤᱭᱟᱜ ᱥᱮᱫ ᱵᱚ ᱢᱚᱦᱰᱟᱣ ᱠᱟᱱᱟ᱾ ᱛᱚ ᱱᱚᱣᱟ ᱟᱵᱚ ᱦᱩᱫᱤᱥ ᱨᱮᱭᱟᱜ ᱡᱟᱹᱨᱩᱲ ᱢᱮᱱᱟᱜ ᱜᱮᱭᱟ ᱥᱮ ᱪᱚᱨᱪᱟ ᱨᱮᱭᱟᱜ ᱡᱟᱹᱨᱩᱲ ᱢᱮᱱᱟᱜᱼᱟ, ᱪᱮᱫ ᱞᱮᱠᱟ ᱵᱚ ᱦᱩᱫᱤᱥ ᱞᱮᱠᱷᱟᱱ ᱱᱚᱣᱟ ᱵᱚ ᱥᱟᱵ ᱨᱟᱠᱟᱵ ᱫᱟᱲᱮᱭᱟᱜᱼᱟ᱾ ᱛᱚ ᱤᱱᱟᱹ ᱫᱷᱟᱨᱟ ᱤᱧ ᱫᱩᱧ ᱜᱩᱱᱟᱹᱱ ᱠᱟᱱᱟ᱾ ᱯᱨᱟᱭ ᱟᱛᱳ ᱨᱮᱜᱮ ᱥᱟᱱᱛᱟᱲ ᱠᱚ ᱡᱟᱹᱥᱛᱤ ᱨᱮᱸᱜᱮᱡ ᱦᱚᱲ ᱢᱮᱱᱟᱜ ᱠᱚᱣᱟ ᱥᱮᱵᱚ ᱨᱮᱸᱜᱮᱡ ᱜᱮᱭᱟ᱾ ᱛᱚ ᱛᱤᱱᱟᱹᱜ ᱜᱟᱱ ᱚᱠᱟ ᱚᱠᱟ ᱟᱛᱳ ᱨᱮᱪᱚᱝ ᱟᱵᱚᱨᱮᱱ ᱠᱤᱥᱟᱹᱬ ᱦᱚᱲ ᱦᱚᱸ ᱢᱮᱱᱟᱜ ᱠᱚᱣᱟ, ᱥᱮ ᱯᱨᱟᱭ ᱟᱛᱳ ᱨᱮᱜᱮ ᱠᱚᱢ ᱜᱮᱭᱟ ᱠᱚ ᱨᱮᱸᱜᱮᱡ ᱦᱚᱲ, ᱠᱤᱥᱟᱹᱬ ᱦᱚᱲ ᱠᱚ ᱠᱚᱢ ᱜᱮᱭᱟ᱾ ᱢᱮᱱᱠᱷᱟᱱ ᱮᱱᱦᱚᱸ ᱱᱚᱝᱠᱟ ᱵᱟᱵᱚ ᱫᱟᱲᱮ ᱠᱮᱭᱟ ᱥᱮ ᱪᱮᱫ, ᱡᱮ ᱚᱠᱚᱭ ᱫᱚ ᱠᱤᱥᱟᱹᱬ ᱦᱚᱲ ᱥᱮ ᱥᱟᱵᱟᱞᱚᱢᱵᱤ ᱦᱚᱲ ᱢᱮᱱᱟᱜ ᱠᱚᱣᱟ, ᱩᱱᱠᱩ ᱱᱚᱣᱟ ᱠᱚ ᱪᱚᱨᱪᱟᱭᱟ ᱥᱮ ᱩᱱᱠᱩ ᱦᱚᱛᱮ ᱛᱮ ᱱᱚᱣᱟ ᱨᱟᱹᱠᱷᱤ ᱡᱚᱜᱟᱜᱼᱟ? ᱡᱮ ᱫᱟᱭᱤᱛᱛᱚ ᱫᱚ ᱡᱚᱛᱚ ᱦᱚᱲᱟᱜ ᱠᱟᱱ ᱜᱮᱭᱟ, ᱨᱮᱸᱜᱮᱡ ᱦᱚᱲᱟᱜ ᱛᱤᱱᱟᱹᱜ ᱫᱟᱭᱤᱛᱛᱚ ᱢᱮᱱᱟᱜᱼᱟ, ᱟᱵᱚ ᱠᱤᱥᱟᱹᱬ ᱦᱚᱲᱟᱜ ᱥᱮ ᱥᱟᱵᱟᱞᱚᱢᱵᱤ ᱦᱚᱲᱟᱜ ᱦᱚᱸ ᱩᱱᱟᱹᱜ ᱜᱮ ᱢᱮᱱᱟᱜᱼᱟ᱾ ᱛᱚ ᱩᱱᱠᱩ ᱚᱱᱟ ᱪᱮᱫᱟᱜ ᱵᱟᱠᱚ ᱪᱚᱨᱪᱟᱭᱮᱫᱟ ᱥᱮ ᱪᱮᱫ ᱠᱷᱟᱹᱛᱤᱨ ᱛᱮ ᱩᱱᱠᱩ ᱚᱱᱟ ᱪᱚᱨᱪᱟ ᱵᱟᱝ ᱦᱩᱭᱩᱜ ᱠᱟᱱᱟ? ᱪᱚᱨᱪᱟ ᱵᱟᱝ ᱦᱩᱭᱩᱜ ᱠᱟᱱ ᱨᱮᱭᱟᱜ ᱠᱟᱨᱚᱱ ᱟᱭᱢᱟ ᱜᱮ ᱛᱟᱦᱮᱸ ᱫᱟᱲᱮᱭᱟᱜᱼᱟ᱾ ᱢᱮᱱᱠᱷᱟᱱ ᱦᱩᱭ ᱫᱟᱲᱮᱭᱟᱜᱼᱟ ᱯᱟᱥᱮᱡ ᱵᱟᱠᱚ ᱦᱩᱫᱤᱥ ᱟᱠᱟᱫ, ᱵᱟᱝ ᱫᱚᱠᱚ ᱦᱩᱫᱤᱥᱮᱫ ᱨᱮᱦᱚᱸ ᱚᱱᱠᱟᱱᱟᱜ ᱢᱚᱧᱪᱚ ᱵᱟᱠᱚ ᱧᱟᱢ ᱟᱠᱟᱫ ᱠᱟᱨᱚᱱ ᱛᱮ ᱦᱩᱭ ᱫᱟᱲᱮᱭᱟᱜᱼᱟ ᱵᱟᱠᱚ ᱪᱚᱨᱪᱟᱭᱮᱫᱟ᱾ ᱢᱮᱱᱠᱷᱟᱱ ᱚᱠᱚᱭ ᱠᱚᱨᱮᱱ ᱠᱚ ᱠᱤᱥᱟᱹᱬ ᱜᱮᱭᱟ ᱵᱚ, ᱛᱚ ᱩᱱᱠᱩ ᱠᱚᱨᱮᱱ ᱦᱚᱯᱚᱱ ᱠᱚ ᱢᱮᱱᱟᱜ ᱠᱚᱜᱮᱭᱟ, ᱢᱮᱱᱠᱷᱟᱱ ᱥᱚᱝᱠᱷᱟ ᱞᱮᱠᱟᱛᱮ ᱟᱹᱰᱤ ᱠᱚᱢ᱾ ᱚᱱᱟ ᱤᱭᱟᱹᱛᱮ ᱩᱱᱠᱩ ᱯᱟᱥᱮᱡ ᱚᱱᱟᱨᱮ ᱜᱩᱱᱟᱹᱱ ᱠᱚ ᱵᱟᱝ ᱦᱮᱡ ᱟᱠᱚ ᱠᱟᱱ ᱠᱟᱨᱚᱱ ᱛᱮ ᱱᱚᱣᱟ ᱫᱚ ᱦᱩᱭᱩᱜ ᱠᱟᱱᱟ᱾ ᱮᱱᱛᱮ ᱤᱧᱟᱹᱜ ᱜᱩᱱᱟᱹᱱ ᱞᱮᱠᱟ ᱛᱮᱫᱚᱧ ᱢᱮᱱ ᱠᱮᱭᱟ ᱡᱮ ᱡᱮᱞᱮᱠᱟ ᱮᱠᱟᱞ ᱜᱮᱵᱚ ᱨᱮᱸᱜᱮᱡ ᱪᱟᱵᱟ ᱜᱮᱭᱟ ᱚᱱᱠᱟᱱ ᱫᱚ ᱦᱚᱲ ᱫᱚ ᱵᱟᱝ, ᱢᱮᱱᱟᱜ ᱵᱚᱱ ᱜᱮᱭᱟ ᱡᱮ ᱚᱠᱚᱭ ᱠᱚᱫᱚ ᱢᱚᱫᱽᱫᱷᱚᱵᱤᱛᱛᱚ ᱦᱚᱲ ᱦᱚᱸ ᱢᱮᱱᱟᱜ ᱵᱚᱱ ᱜᱮᱭᱟ᱾ ᱢᱮᱱᱠᱷᱟᱱ ᱩᱱᱠᱩ ᱠᱚᱣᱟᱜ ᱢᱤᱫᱴᱮᱡ ᱢᱚᱧᱪᱚ ᱟᱹᱜᱩ ᱞᱮᱠᱷᱟᱡ ᱦᱩᱭ ᱫᱟᱲᱮᱭᱟᱜᱼᱟ ᱯᱟᱥᱮᱡ ᱤᱧᱟᱹᱜ ᱞᱮᱠᱟ ᱛᱮᱫᱚ ᱱᱚᱣᱟ ᱠᱚ ᱥᱟᱵ ᱨᱟᱠᱟᱵᱚᱜᱼᱟ᱾ ᱡᱮᱞᱮᱠᱟ ᱟᱵᱚ ᱚᱱᱟ ᱫᱟᱸᱥᱟᱭ ᱛᱩᱞᱩᱡ ᱜᱮ ᱯᱟᱹᱦᱤᱞ ᱨᱮ ᱫᱟᱸᱥᱟᱭ ᱮᱦᱚᱵᱚᱜ ᱞᱟᱦᱟᱨᱮ, ᱚᱠᱟ ᱫᱚ ᱢᱟᱱᱛᱟᱨ ᱠᱚ ᱫᱩᱲᱩᱵᱚᱜᱼᱟ᱾ ᱚᱱᱟ ᱢᱟᱱᱛᱟᱨ ᱫᱩᱲᱩᱵ ᱦᱚᱸ ᱱᱤᱛᱚᱜ ᱵᱟᱹᱭ ᱵᱟᱹᱭᱛᱮ ᱟᱫ ᱮᱱᱟ᱾ ᱚᱱᱟ ᱦᱚᱸ ᱟᱵᱚᱣᱟᱜ ᱢᱤᱫᱴᱮᱱ ᱯᱚᱨᱚᱢᱯᱚᱨᱟ ᱛᱟᱦᱮᱸ ᱠᱟᱱᱟ, ᱥᱮ ᱢᱟᱱᱛᱟᱨ ᱥᱮᱫ ᱛᱮ, ᱢᱟᱱᱛᱟᱨ ᱡᱷᱟᱹᱨᱱᱤ ᱥᱮᱫ ᱛᱮ ᱟᱵᱚ ᱚᱠᱟ ᱫᱚ ᱵᱤᱧ ᱡᱤᱞᱤᱧ ᱦᱚᱲ ᱠᱚ ᱵᱟᱡᱟᱣ ᱞᱮᱵᱚᱱ ᱠᱷᱟᱡ, ᱛᱚ ᱩᱱᱠᱩ ᱠᱚᱣᱟᱜ ᱦᱚᱸ ᱚᱱᱟ ᱵᱤᱥ ᱠᱚ ᱚᱪᱚᱜᱚᱜ ᱠᱟᱱ ᱛᱟᱦᱮᱱᱟ, ᱪᱟᱵᱟᱜ ᱠᱟᱱ ᱛᱟᱦᱮᱱᱟ᱾ ᱚᱱᱟ ᱟᱵᱚᱣᱟᱜ ᱯᱟᱹᱛᱭᱟᱹᱣ ᱛᱟᱦᱮᱸ ᱠᱟᱱᱟ, ᱥᱮ ᱟᱨ ᱚᱱᱠᱟ ᱪᱟᱞᱟᱣ ᱦᱤᱡᱩᱜ ᱠᱟᱱ ᱛᱟᱦᱮᱱᱟ᱾ ᱛᱚ ᱱᱤᱛᱚᱜ ᱚᱱᱟ ᱢᱟᱱᱛᱟᱨ ᱡᱷᱟᱹᱨᱱᱤ ᱠᱚ ᱵᱟᱹᱭ ᱵᱟᱹᱭᱛᱮ ᱢᱚᱦᱚᱨ ᱢᱮᱴᱟᱣ ᱥᱮᱫ ᱪᱟᱞᱟᱣ ᱮᱱᱟ᱾ ᱛᱚ ᱚᱱᱟ ᱠᱚ ᱨᱟᱹᱠᱷᱤ ᱡᱚᱜᱟᱣ ᱥᱮ ᱚᱱᱟ ᱢᱟᱱᱛᱟᱨ ᱡᱷᱟᱹᱨᱱᱤ ᱠᱚ ᱫᱚᱦᱚᱭ ᱞᱟᱹᱜᱤᱫ ᱛᱚ ᱪᱮᱫ ᱞᱮᱠᱟᱱᱟᱜ ᱯᱚᱱᱛᱷᱟ, ᱥᱮ ᱪᱮᱫᱟᱜ ᱚᱱᱟ ᱦᱚᱸ ᱵᱟᱹᱭ ᱵᱟᱹᱭᱛᱮ ᱵᱤᱞᱩᱯᱛᱚᱜ ᱠᱟᱱᱟ? ᱱᱚᱣᱟ ᱵᱤᱞᱩᱯᱛᱚᱜ ᱠᱟᱱ ᱨᱮᱭᱟᱜ ᱠᱟᱨᱚᱱ ᱫᱚ ᱱᱚᱣᱟ ᱦᱚᱸ ᱠᱟᱱᱟ ᱡᱮ ᱱᱤᱛᱚᱜ ᱫᱚ ᱥᱟᱭᱮᱱᱴᱤᱥᱴ ᱡᱩᱜᱽ ᱦᱩᱭᱱᱟ, ᱵᱳᱭᱜᱟᱱᱤᱠ ᱞᱮᱠᱟᱛᱮ ᱱᱤᱛᱚᱜ ᱫᱚ ᱡᱚᱛᱚ ᱞᱮᱠᱟᱱᱟᱜ ᱨᱮᱭᱟᱜ ᱨᱟᱱ ᱢᱩᱨᱜᱟᱹᱱ ᱩᱰᱩᱠᱮᱱ ᱠᱷᱟᱹᱛᱤᱨ ᱛᱮ ᱦᱩᱭ ᱫᱟᱲᱮᱭᱟᱜᱼᱟ ᱟᱵᱚ ᱥᱟᱱᱛᱟᱲ ᱡᱟᱹᱛ ᱠᱚ ᱚᱱᱟ ᱠᱚ ᱵᱟᱵᱚ ᱜᱩᱨᱩᱛᱛᱚᱣᱟᱜ ᱠᱟᱱᱟ᱾ ᱡᱮᱞᱮᱠᱟ ᱵᱤᱧ ᱜᱮᱨ ᱨᱮᱭᱟᱜ ᱦᱚᱸ ᱤᱧᱡᱮᱠᱥᱚᱱ ᱩᱰᱩᱠ ᱟᱠᱟᱱᱟ, ᱟᱨ ᱮᱴᱟᱜ ᱮᱴᱟᱜ ᱨᱳᱜᱽ ᱟᱡᱟᱨ ᱨᱮᱭᱟᱜ ᱦᱚᱸ ᱢᱟ ᱨᱟᱱ ᱢᱮᱱᱟᱜ ᱜᱮ᱾ ᱚᱱᱟ ᱠᱟᱨᱚᱱ ᱛᱮᱜᱮ ᱱᱚᱣᱟ ᱪᱚᱨᱪᱟ ᱨᱮᱭᱟᱜ ᱟᱹᱰᱤ ᱡᱟᱹᱨᱩᱲ ᱫᱚ ᱯᱟᱥᱮᱡ ᱵᱟᱝ ᱵᱩᱡᱷᱟᱹᱜ ᱠᱟᱱᱟ᱾ ᱢᱮᱱᱠᱷᱟᱱ ᱯᱟᱹᱛᱭᱟᱹᱣ ᱢᱮᱱᱟᱜ ᱜᱮᱭᱟ ᱟᱵᱚ ᱥᱟᱱᱛᱟᱲ ᱦᱚᱯᱚᱱ ᱨᱮ, ᱥᱮ ᱵᱷᱤᱱ ᱵᱷᱤᱱ ᱚᱱᱠᱟᱱ ᱡᱟᱹᱛᱤ ᱡᱚᱱᱚᱜᱳᱥᱴᱤ ᱨᱮ ᱢᱤᱢᱤᱫ ᱜᱚᱴᱮᱡ ᱯᱟᱹᱛᱭᱟᱹᱣ ᱢᱮᱱᱟᱜ ᱜᱮᱛᱟ ᱠᱚᱣᱟ, ᱟᱨ ᱩᱱᱠᱩ ᱠᱚᱫᱚ ᱠᱚ ᱛᱷᱚᱲᱟ ᱚᱞᱚᱜ ᱟᱹᱠᱤᱞ ᱛᱮ ᱠᱚ ᱟᱹᱠᱤᱞᱮᱱ ᱛᱮ ᱚᱱᱟ ᱠᱚᱫᱚ ᱠᱚ ᱨᱟᱹᱠᱷᱤ ᱡᱚᱜᱟᱣᱮᱫ ᱠᱟᱱ ᱜᱮᱭᱟ᱾ ᱡᱟᱦᱟᱸ ᱛᱤᱱᱟᱹᱜ ᱵᱤᱜᱽᱜᱟᱱ ᱫᱚᱭ ᱢᱮᱱᱮᱫ ᱠᱟᱱ ᱥᱮ ᱟᱹᱠᱤᱞᱟᱱ ᱫᱚᱭ ᱢᱮᱱᱮᱫ ᱠᱟᱱ ᱜᱮ ᱡᱮ ᱱᱚᱣᱟ ᱫᱚ ᱚᱱᱫᱷᱚ ᱵᱤᱥᱥᱟᱥ ᱠᱟᱱᱟ, ᱢᱮᱱᱠᱷᱟᱱ ᱚᱱᱫᱷᱚ ᱵᱤᱥᱥᱟᱥ ᱛᱟᱞᱟ ᱨᱮᱦᱚᱸ ᱠᱤᱪᱷᱩᱢᱟᱱ ᱵᱤᱥᱥᱟᱥ ᱫᱚ ᱢᱮᱱᱟᱜ ᱜᱮᱭᱟ᱾ ᱡᱮᱞᱮᱠᱟ ᱢᱤᱫᱴᱮᱡ ᱵᱤᱧ, ᱵᱤᱥᱟᱱᱤᱡ ᱵᱤᱧ ᱢᱤᱫᱴᱮᱡ ᱜᱟᱹᱭ ᱜᱮᱪᱚ ᱦᱚᱲ ᱜᱮᱪᱚᱭ ᱜᱮᱨ ᱞᱮᱠᱷᱟᱡ, ᱚᱱᱟ ᱫᱚ ᱚᱱᱟ ᱢᱟᱱᱛᱟᱨ ᱥᱮ ᱡᱷᱟᱹᱨᱱᱤ ᱛᱮ ᱚᱱᱟ ᱵᱤᱥ ᱫᱚ ᱯᱷᱮᱰᱚᱜ ᱠᱟᱱᱟ᱾ ᱛᱚ ᱱᱚᱣᱟ ᱠᱚ ᱯᱟᱹᱛᱭᱟᱹᱣ ᱫᱚ ᱟᱹᱰᱤ ᱫᱤᱱ ᱠᱷᱚᱱ ᱢᱮᱱᱟᱜᱼᱟ ᱥᱟᱱᱛᱟᱲ ᱴᱷᱮᱡ, ᱟᱨ ᱥᱮ ᱱᱤᱛ ᱦᱚᱸ ᱢᱮᱱᱟᱜ ᱜᱮᱭᱟ᱾ ᱢᱮᱱᱠᱷᱟᱡ ᱱᱤᱛᱚᱜ ᱦᱚᱲᱟᱜ ᱥᱚᱢᱚᱭ ᱜᱮ ᱱᱩᱱᱟᱹᱜ ᱚᱵᱷᱟᱵᱽ ᱦᱩᱭ ᱠᱟᱱᱟ ᱡᱮ ᱱᱚᱣᱟ ᱠᱚ ᱪᱚᱨᱪᱟ ᱞᱟᱹᱜᱤᱫ ᱩᱱᱤ ᱥᱚᱢᱚᱭ ᱜᱮ ᱵᱟᱭ ᱧᱟᱢ ᱮᱫᱟ᱾ ᱟᱫᱚ ᱱᱚᱣᱟ ᱠᱚᱨᱮ ᱟᱵᱚ ᱠᱷᱩᱵ ᱜᱩᱱᱟᱹᱱᱚᱜ ᱥᱮ ᱢᱤᱢᱤᱫ ᱜᱚᱴᱮᱡ ᱩᱯᱟᱹᱭ ᱩᱰᱩᱠ ᱨᱮᱭᱟᱜ ᱡᱟᱹᱨᱩᱲ ᱢᱮᱱᱟᱜ ᱛᱟᱵᱚᱱᱟ, ᱟᱨ ᱵᱟᱝᱠᱷᱟᱱ ᱫᱚ ᱢᱤᱢᱤᱫ ᱜᱚᱴᱮᱡ ᱱᱚᱣᱟ ᱠᱚ ᱦᱩᱨᱩ ᱦᱚᱨᱟ ᱞᱟᱹᱜᱤᱫ ᱛᱮ, ᱠᱟᱨᱚᱱ ᱞᱟᱹᱜᱤᱫ ᱛᱮᱦᱚᱸ ᱟᱵᱚ ᱦᱟᱡᱟᱨ ᱴᱟᱠᱟ ᱞᱟᱠᱷ ᱴᱟᱠᱟ ᱨᱮ ᱵᱚ ᱵᱚᱞᱚᱜ ᱠᱟᱱᱟ᱾ ᱦᱩᱭᱩᱜ ᱠᱟᱱ ᱜᱮᱭᱟ, ᱥᱚᱢᱚᱭ ᱜᱚᱛᱤᱠᱮ ᱨᱮ ᱪᱤᱠᱤᱛᱥᱟ ᱞᱮᱱᱠᱷᱟᱡ ᱫᱚ ᱵᱮᱥᱚᱜ ᱠᱟᱱ ᱜᱮᱭᱟ ᱠᱚ ᱵᱤᱧ ᱜᱮᱨ ᱛᱮᱦᱚᱸ, ᱢᱮᱱᱠᱷᱟᱡ ᱪᱮᱫ ᱞᱮᱠᱟ ᱞᱮᱱᱠᱷᱟᱡ ᱪᱚ ᱵᱟᱠᱚ ᱵᱮᱥᱚᱜ ᱠᱟᱱᱟ᱾ ᱛᱚ ᱚᱱᱟ ᱤᱭᱟᱹᱛᱮ ᱟᱵᱚ ᱱᱚᱣᱟ ᱚᱠᱟᱴᱟᱜ ᱫᱚ ᱟᱫᱷᱭᱟᱛᱢᱤᱠ ᱯᱟᱹᱛᱭᱟᱹᱣ, ᱱᱚᱣᱟ ᱠᱚ ᱡᱤᱱᱤᱥ ᱟᱵᱚ ᱵᱚ ᱨᱟᱹᱠᱷᱤ ᱡᱚᱜᱟᱣ ᱞᱮᱠᱷᱟᱡ ᱦᱩᱭ ᱫᱟᱲᱮᱭᱟᱜᱼᱟ ᱜᱟᱣᱞᱤᱭᱟ ᱨᱮ ᱟᱵᱚ ᱨᱮᱸᱜᱮᱡ ᱚᱨᱮᱡ ᱦᱚᱲ ᱠᱚ ᱵᱚ ᱵᱟᱧᱪᱟᱣ ᱫᱟᱲᱮ ᱠᱚᱣᱟ᱾ ᱟᱵᱚ ᱥᱚᱵ ᱥᱚᱢᱚᱭ ᱵᱚᱱ ᱢᱮᱱᱟ ᱡᱮ ᱥᱮ ᱢᱤᱫ ᱵᱟᱨ ᱢᱤᱴᱤᱝ ᱥᱚᱵᱷᱟ ᱨᱮ, ᱢᱤᱫ ᱵᱟᱨ ᱥᱟᱶᱛᱟ ᱠᱚᱣᱟᱜ ᱡᱮ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱨᱟᱹᱠᱷᱤ ᱡᱚᱜᱟᱣ ᱞᱟᱜᱟᱜᱼᱟ, ᱫᱚᱦᱚ ᱡᱚᱜᱟᱣ ᱞᱟᱜᱟᱜᱼᱟ᱾ ᱢᱮᱱᱠᱷᱟᱱ ᱱᱚᱣᱟ ᱦᱚᱸ ᱢᱤᱫᱴᱮᱡ ᱟᱵᱚᱣᱟᱜ ᱟᱹᱨᱤᱪᱟᱹᱞᱤ ᱥᱮ ᱞᱟᱭᱼᱞᱟᱠᱪᱟᱨ ᱠᱟᱱᱟ᱾ ᱢᱮᱱᱠᱷᱟᱱ ᱢᱤᱫ ᱵᱟᱨ ᱟᱵᱚᱨᱮᱱ ᱥᱟᱶᱛᱟ ᱠᱚ, ᱥᱚᱢᱟᱡᱽ ᱥᱩᱥᱟᱹᱨᱤᱭᱟᱹ ᱠᱚᱦᱚᱸ ᱱᱚᱣᱟ ᱵᱤᱥᱚᱭ ᱨᱮ ᱪᱮᱫ ᱞᱮᱠᱟ ᱠᱚ ᱦᱩᱫᱤᱥ ᱮᱫᱟ ᱥᱮ ᱪᱤᱠᱟᱹᱛᱮ ᱵᱟᱠᱚ ᱚᱦᱚᱢᱟ ᱫᱟᱲᱮᱭᱟᱜ ᱠᱟᱱᱟ ᱥᱮᱠᱚ ᱟᱴᱠᱟᱣ ᱫᱟᱲᱮᱭᱟᱜ ᱠᱟᱱᱟ ᱡᱮ ᱟᱵᱚᱣᱟᱜ ᱱᱚᱣᱟ ᱚᱠᱟᱴᱟᱜ, ᱡᱮᱞᱮᱠᱟ ᱱᱤᱛᱚᱜ ᱟᱭᱢᱟ ᱞᱮᱠᱟᱱᱟᱜ ᱚᱨᱜᱟᱱᱟᱭᱡᱮᱥᱚᱱ, ᱡᱮᱞᱮᱠᱟ ᱦᱤᱱᱫᱩ ᱥᱟᱱᱛᱟᱲ ᱞᱟᱠᱪᱟᱨ ᱨᱩᱠᱷᱤᱭᱟᱹ ᱵᱟᱹᱭᱥᱤ, ᱡᱟᱦᱮᱨ ᱥᱟᱹᱜᱩᱱ ᱵᱟᱹᱭᱥᱤ, ᱛᱮᱦᱮᱧ ᱥᱟᱱᱛᱟᱞᱤ ᱥᱟᱦᱤᱛᱛᱚ ᱥᱚᱵᱷᱟ, ᱛᱚ ᱚᱱᱟ ᱠᱚ ᱨᱮᱭᱟᱜ ᱛᱤᱱᱟᱹᱜ ᱜᱟᱱ ᱤᱢᱯᱚᱨᱴᱮᱱᱥ ᱢᱮᱱᱟᱜᱼᱟ ᱱᱚᱣᱟ ᱡᱟᱹᱛᱤᱭᱟᱹᱨᱤ ᱯᱚᱨᱚᱢᱯᱚᱨᱟ ᱨᱚᱠᱠᱷᱟᱭ ᱞᱟᱹᱜᱤᱫ ᱥᱮ ᱵᱟᱧᱪᱟᱣ ᱫᱚᱦᱚᱭ ᱞᱟᱹᱜᱤᱫ? ᱱᱚᱣᱟ ᱨᱮᱭᱟᱜ ᱚᱠᱚᱭ ᱠᱚᱫᱚ ᱥᱟᱶᱛᱟ ᱠᱚ ᱩᱰᱩᱠᱚᱜ ᱠᱟᱱ, ᱩᱱᱠᱩ ᱟᱵᱚᱨᱮᱱ ᱟᱹᱭᱩᱨ ᱠᱚ, ᱩᱱᱠᱩᱣᱟᱜ ᱟᱹᱠᱤᱞ ᱦᱚᱸ ᱟᱹᱰᱤ ᱫᱚ ᱵᱟᱹᱱᱩᱜᱼᱟ, ᱡᱟᱨ ᱠᱟᱨᱚᱱᱮ ᱩᱱᱠᱩ ᱚᱱᱟ ᱠᱚ ᱦᱩᱫᱤᱥ ᱫᱚ ᱵᱟᱠᱚ ᱦᱩᱫᱤᱥ ᱛᱤᱭᱳᱜ ᱫᱟᱲᱮ ᱠᱟᱣᱫᱟ᱾ ᱠᱟᱨᱚᱱ ᱟᱵᱚ ᱡᱮᱵᱚ ᱨᱮᱸᱜᱮᱡᱚᱜ ᱠᱟᱱ, ᱢᱮᱱ ᱠᱟᱨᱚᱱ ᱫᱚ ᱚᱸᱰᱮ ᱠᱟᱱ ᱜᱮᱭᱟ᱾ ᱨᱮᱸᱜᱮᱡ ᱞᱮᱱᱠᱷᱟᱱ ᱜᱮ ᱡᱚᱛᱚᱣᱟᱜ ᱡᱤᱱᱤᱥ ᱫᱚ ᱟᱫ ᱪᱟᱵᱟᱜ ᱠᱟᱱᱟ ᱥᱮ ᱦᱤᱲᱤᱧᱚᱜ ᱠᱟᱱᱟ ᱟᱨ ᱵᱟᱫᱽᱫᱷᱚᱜ ᱠᱟᱱᱟ᱾ ᱠᱤᱪᱷᱩᱢᱟᱱ ᱫᱚ ᱵᱟᱫᱽᱫᱷᱚ ᱛᱮ ᱚᱱᱟ ᱫᱚ ᱵᱟᱹᱜᱤᱭᱟᱜ ᱡᱟᱹᱨᱩᱲ ᱯᱟᱲᱟᱜ ᱠᱟᱱᱟ, ᱡᱟᱨ ᱠᱟᱨᱚᱱᱮ ᱩᱱᱤᱭᱟᱜ ᱞᱟᱡ ᱞᱟᱹᱜᱤᱫ ᱪᱚᱨᱪᱟᱭ ᱛᱮᱜᱮ ᱥᱟᱨᱟᱫᱤᱱ ᱮ ᱠᱷᱮᱢᱟᱣ ᱮᱫᱟ᱾ ᱛᱚᱵᱮ ᱪᱮᱫᱟᱜ ᱤᱧ ᱢᱮᱱᱫᱟ ᱚᱱᱟ ᱫᱚ ᱨᱮᱸᱜᱮᱡ ᱨᱮᱜᱮ ᱡᱚᱛᱚ ᱫᱚ ᱢᱮᱱᱟᱜᱼᱟ? ᱚᱞᱚᱜ ᱯᱟᱲᱦᱟᱜ ᱦᱚᱸ ᱳᱭ ᱨᱮᱸᱜᱮᱡ ᱠᱟᱨᱚᱱ ᱛᱮᱜᱮ ᱯᱟᱲᱦᱟᱣ ᱵᱟᱵᱚ ᱯᱟᱲᱦᱟᱣ ᱦᱚᱪᱚ ᱫᱟᱲᱮᱭᱟᱠᱚ ᱠᱟᱱᱟ᱾ ᱱᱤᱛᱚᱜ ᱥᱚᱨᱠᱟᱨ ᱡᱟᱦᱟᱸ ᱛᱤᱱᱟᱹᱜ ᱮ ᱠᱞᱟᱥ 1 ᱠᱷᱚᱡ ᱠᱞᱟᱥ 8 ᱫᱷᱟᱹᱵᱤᱡ ᱯᱷᱨᱤ ᱛᱮᱭ ᱯᱟᱲᱦᱟᱣᱮᱫ ᱠᱚ ᱨᱮᱦᱚᱸ, ᱤᱱᱟᱹᱜ ᱫᱷᱟᱹᱵᱤᱡ ᱜᱮ ᱯᱟᱲᱦᱟᱣ ᱫᱚ᱾ 8 ᱮ ᱯᱟᱲᱦᱟᱣ ᱠᱮᱫᱟ ᱟᱨ ᱦᱟᱱᱛᱮ ᱫᱚ ᱵᱟᱭ ᱯᱟᱲᱦᱟᱣ ᱦᱚᱪᱚ ᱫᱟᱲᱮᱭᱟᱭᱟ᱾ ᱛᱚᱵᱮ ᱩᱱᱤ ᱫᱚ ᱪᱮᱫ ᱞᱮᱠᱟᱱ ᱟᱹᱠᱤᱞᱤᱡ ᱮ ᱦᱩᱭᱩᱜᱼᱟ? ᱟᱨ ᱵᱟᱭ ᱟᱹᱠᱤᱞ ᱞᱮᱱᱠᱷᱟᱱ ᱜᱮ ᱢᱤᱫᱴᱮᱡ ᱩᱱᱤ ᱜᱷᱟᱨᱚᱸᱡᱽ ᱫᱚ ᱵᱟᱭ ᱪᱟᱞᱟᱣ ᱫᱟᱲᱮᱭᱟᱜᱼᱟ, ᱚᱱᱟ ᱫᱚ ᱥᱟᱹᱨᱤ ᱠᱟᱛᱷᱟ ᱠᱟᱱᱟ᱾ ᱟᱨ ᱚᱱᱟ ᱛᱮᱜᱮ ᱟᱵᱚ ᱠᱚᱨᱮᱱ ᱜᱤᱫᱽᱨᱟᱹ ᱡᱮ ᱠᱚ ᱰᱨᱚᱯ ᱟᱣᱩᱴᱚᱜ ᱠᱟᱱ ᱥᱮ ᱠᱚ ᱵᱟᱹᱜᱤᱭᱮᱫ, ᱠᱟᱨᱚᱱ ᱫᱚ ᱚᱱᱟ ᱠᱟᱱ ᱜᱮᱭᱟ᱾ ᱟᱨ ᱱᱚᱣᱟ ᱫᱚ ᱯᱟᱹᱦᱤᱞ ᱠᱷᱚᱡ ᱟᱵᱚᱨᱮᱱ ᱦᱟᱯᱲᱟᱢ ᱠᱚ ᱢᱤᱫ ᱵᱟᱨ ᱠᱟᱹᱢᱤ ᱠᱟᱹᱥᱱᱤ ᱠᱚ ᱦᱩᱭ ᱫᱟᱲᱮᱭᱟᱜ ᱠᱚ ᱵᱷᱩᱞ ᱟᱹᱜᱩ ᱞᱮᱫ ᱠᱟᱨᱚᱱ ᱛᱮᱜᱮ ᱟᱵᱚᱣᱟᱜ ᱱᱚᱣᱟ ᱫᱚᱥᱟ ᱫᱚ ᱦᱩᱭᱩᱜ ᱠᱟᱱᱟ᱾ ᱱᱚᱣᱟ ᱜᱤᱧ ᱢᱮᱱᱫᱟ ᱤᱧ ᱫᱚ ᱡᱮ ᱯᱟᱹᱦᱤᱞ ᱠᱷᱚᱡ ᱟᱵᱚ ᱫᱚ ᱚᱠᱟᱴᱟᱜ ᱫᱚ ᱫᱤᱠᱩ ᱠᱚ ᱢᱮᱛᱟᱜ ᱠᱟᱱ ᱱᱟᱨᱤ ᱥᱤᱠᱠᱷᱟ, ᱚᱱᱟ ᱞᱟᱹᱜᱤᱫ ᱵᱟᱵᱚ ᱜᱩᱨᱩᱛᱛᱚ ᱮᱫᱟ᱾ ᱡᱟᱨ ᱠᱟᱨᱚᱱᱮ ᱢᱤᱫᱴᱮᱡ ᱜᱤᱫᱽᱨᱟᱹ ᱫᱚ ᱮᱸᱜᱟᱛ ᱛᱮᱫ ᱴᱷᱮᱡ ᱜᱮ ᱜᱚᱨᱵᱷᱚ ᱨᱮᱜᱮ ᱢᱟ 9 ᱢᱟᱥ 10 ᱫᱤᱱᱮ ᱛᱟᱦᱮᱱᱚᱜ ᱠᱟᱱ, ᱩᱱᱤᱭᱟᱜ ᱰᱟᱸᱰᱟ ᱨᱮᱜᱮ 3 ᱵᱚᱪᱷᱚᱨᱮ ᱛᱟᱦᱮᱱᱚᱜ ᱠᱟᱱᱟ᱾ ᱛᱚ ᱩᱱᱤ ᱜᱮ ᱯᱨᱟᱛᱷᱚᱢᱤᱠ ᱥᱤᱠᱠᱷᱟ ᱥᱮ ᱜᱮᱭᱟᱱ ᱫᱚ ᱚᱸᱰᱮ ᱜᱮ ᱧᱟᱢ ᱮᱫᱟ ᱜᱚᱜᱚ ᱴᱷᱮᱡ᱾ ᱛᱚ ᱜᱚᱜᱚ ᱜᱮ ᱡᱩᱫᱤ ᱜᱮᱭᱟᱱ ᱜᱮ ᱵᱟᱹᱱᱩᱜ ᱛᱟᱭ ᱠᱷᱟᱡ, ᱩᱱᱤ ᱜᱤᱫᱽᱨᱟᱹ ᱫᱚ ᱪᱮᱫ ᱜᱮᱭᱟᱱᱮ ᱮᱢ ᱫᱟᱲᱮᱭᱟᱭᱟ? ᱚᱱᱟ ᱠᱟᱨᱚᱱ ᱛᱮᱜᱮ ᱚᱱᱟ ᱡᱤᱱᱤᱥ ᱫᱚ ᱦᱩᱭᱩᱜ ᱠᱟᱱᱟ᱾ ᱩᱱᱤ ᱴᱷᱮᱡ ᱠᱷᱚᱡ ᱜᱮ ᱢᱚᱡᱽ ᱜᱮᱭᱟᱱ ᱜᱮ ᱵᱟᱭ ᱧᱟᱢᱮᱫ ᱠᱷᱟᱡ, ᱟᱹᱠᱤᱞ ᱨᱮᱭᱟᱜ ᱰᱟᱦᱟᱨ ᱜᱮ ᱵᱟᱭ ᱩᱫᱩᱜ ᱫᱟᱲᱮᱭᱟᱭ ᱠᱟᱱ ᱠᱷᱟᱡ, ᱩᱱᱤ ᱜᱤᱫᱽᱨᱟᱹ ᱫᱚ ᱮᱠᱟᱞ ᱛᱮᱜᱮ ᱰᱟᱦᱟᱨ ᱜᱮ ᱧᱩᱛ ᱜᱮ ᱧᱮᱞ ᱮᱫᱟ, ᱚᱠᱟᱴᱟᱜ ᱜᱮ ᱰᱟᱦᱟᱨ ᱵᱟᱭ ᱧᱟᱢ ᱫᱟᱲᱮᱭᱟᱜ ᱠᱟᱱᱟ, ᱠᱟᱨᱚᱱ ᱵᱟᱭ ᱵᱟᱰᱟᱭᱟ᱾ ᱛᱚ ᱩᱱᱤ ᱫᱚ ᱦᱟᱨᱟᱜ ᱠᱟᱱᱟᱭ, ᱦᱟᱨᱟᱜ ᱠᱟᱱᱟᱭ, ᱡᱟᱦᱟᱸ ᱞᱮᱠᱟᱛᱮ ᱦᱟᱨᱟᱭᱮᱱᱟᱭ, ᱵᱩᱨᱩᱭᱮᱱᱟᱭ, ᱩᱢᱮᱨ ᱦᱩᱭ ᱞᱮᱱ ᱠᱷᱟᱡ ᱩᱱᱤ ᱢᱟᱭ ᱵᱟᱹᱦᱩᱣᱟᱭ ᱠᱟᱱᱟ᱾ ᱵᱟᱹᱦᱩᱣᱟᱱ ᱠᱷᱟᱡ ᱜᱤᱫᱟᱹᱨ ᱯᱤᱫᱟᱹᱨ ᱠᱚ ᱦᱩᱭᱩᱜ ᱠᱟᱱᱟ᱾ ᱛᱟᱭᱚᱢ ᱛᱮ ᱩᱱᱤ ᱥᱚᱝᱥᱟᱨ ᱨᱮᱭᱟᱜ ᱚᱠᱟᱴᱟᱜ ᱜᱮ ᱰᱟᱦᱟᱨ ᱵᱟᱭ ᱧᱟᱢ ᱫᱟᱲᱮᱭᱟᱜ ᱠᱟᱱᱟ᱾ ᱵᱟᱝ ᱫᱚ ᱠᱟᱹᱢᱤ ᱢᱚᱡᱽ ᱛᱮ ᱵᱟᱰᱟᱭ, ᱵᱟᱝ ᱫᱚ ᱦᱤᱥᱟᱹᱵ ᱠᱤᱛᱟᱹᱵ ᱢᱚᱡᱽ ᱛᱮ ᱵᱟᱰᱟᱭ, ᱵᱟᱝ ᱫᱚ ᱯᱷᱮᱨ ᱵᱮᱯᱟᱨ ᱪᱮᱫ ᱪᱚᱭ ᱵᱟᱰᱟᱭ, ᱪᱮᱫ ᱜᱮ ᱵᱟᱭ ᱵᱟᱰᱟᱭᱟ᱾ ᱟᱨ ᱚᱱᱟ ᱠᱟᱨᱚᱱ ᱛᱮᱜᱮ ᱩᱱᱤ ᱫᱚ ᱚᱱᱟ ᱟᱡ ᱥᱚᱝᱥᱟᱨ ᱨᱮ ᱪᱟᱞᱟᱣ ᱥᱮ ᱟᱡ ᱜᱷᱟᱨᱚᱸᱡᱽ ᱪᱟᱞᱟᱣ ᱛᱮᱜᱮ ᱵᱩᱞ ᱜᱮ ᱛᱟᱦᱮᱱᱚᱜ ᱠᱟᱱᱟ ᱥᱮ ᱩᱱᱩᱢ ᱜᱮ ᱛᱟᱦᱮᱱᱚᱜ ᱠᱟᱱᱟ᱾ ᱡᱟᱨ ᱠᱟᱨᱚᱱᱮ ᱡᱟᱹᱛ ᱨᱮᱭᱟᱜ ᱟᱹᱨᱤᱪᱟᱹᱞᱤ, ᱞᱮᱠᱪᱟᱨ ᱥᱮ ᱮᱱᱮᱡ ᱥᱮᱨᱮᱧ ᱠᱚ ᱮᱦᱚᱵ ᱠᱟᱛᱮ ᱚᱠᱟᱴᱟᱜ ᱜᱮ ᱵᱟᱭ ᱢᱚᱱᱚ ᱵᱮᱥ ᱫᱟᱲᱮᱭᱟᱜ ᱠᱟᱱᱟ, ᱵᱟᱭ ᱞᱟᱜᱟᱣ ᱫᱟᱲᱮᱭᱟᱜ ᱠᱟᱱᱟ ᱢᱚᱱ ᱜᱮ᱾ ᱡᱮᱞᱮᱠᱟ ᱫᱟᱸᱥᱟᱭ ᱵᱚᱱ ᱢᱮᱱ ᱞᱮᱠᱷᱟᱱ, ᱟᱵᱚ ᱟᱛᱳ ᱨᱮ ᱥᱮ ᱱᱤᱭᱟᱹ ᱟᱰᱮ ᱯᱟᱥᱮ ᱨᱮᱠᱚ ᱫᱟᱸᱥᱟᱭᱚᱜ ᱠᱟᱱ ᱛᱟᱦᱮᱱᱟ᱾ ᱛᱚ ᱱᱤᱛᱚᱜ ᱚᱱᱟ ᱫᱟᱸᱥᱟᱭ ᱱᱚᱝᱠᱟ ᱧᱮᱞᱚᱜ ᱠᱟᱱᱟ ᱡᱮ ᱥᱚᱦᱚᱨ ᱵᱟᱡᱟᱨ ᱮ ᱛᱤᱭᱳᱜ ᱠᱮᱫᱟ᱾ ᱟᱵᱚ ᱟᱛᱳ ᱢᱟ ᱵᱟᱝ, ᱟᱰᱮ ᱯᱟᱥᱮ ᱢᱟ ᱵᱟᱝ, ᱚᱱᱟ ᱱᱤᱛᱚᱜ ᱚᱱᱟ ᱠᱚᱨᱮ ᱵᱟᱝ ᱠᱟᱛᱮᱫ ᱥᱚᱦᱚᱨ ᱵᱟᱡᱟᱨ ᱨᱮ ᱟᱵᱚᱣᱟᱜ ᱫᱟᱸᱥᱟᱭ ᱯᱚᱨᱚᱵᱽ ᱠᱚ ᱪᱟᱞᱟᱣ ᱤᱫᱤᱭᱮᱱᱟ᱾ ᱛᱚ ᱪᱮᱫ ᱠᱷᱟᱹᱛᱤᱨ ᱛᱮ ᱱᱚᱣᱟ ᱚᱱᱠᱟ ᱦᱩᱭᱮᱱᱟ? ᱠᱟᱨᱚᱱ ᱫᱚ ᱚᱸᱰᱮ ᱜᱮ ᱦᱩᱭᱩᱜ ᱠᱟᱱᱟ, ᱚᱱᱟ ᱨᱮᱸᱜᱮᱡ, ᱚᱠᱟᱴᱟᱜ ᱫᱚ ᱨᱮᱸᱜᱮᱡ ᱜᱮᱭᱟ᱾ ᱥᱚᱦᱚᱨ ᱵᱟᱡᱟᱨ ᱨᱮ ᱪᱟᱞᱟᱣ ᱞᱮᱱᱠᱷᱟᱱ ᱩᱱᱠᱩ ᱫᱚ ᱯᱟᱹᱦᱤᱞ ᱠᱚ ᱧᱮᱞ ᱟᱹᱜᱩ ᱟᱠᱟᱫ ᱵᱚᱱᱟ, ᱱᱩᱠᱩ ᱡᱟᱹᱛᱟᱜ ᱫᱚ ᱢᱤᱫ ᱜᱚᱴᱮᱡ ᱱᱚᱝᱠᱟᱱᱟᱜ ᱫᱮᱵᱤ ᱯᱩᱡᱟᱹ ᱠᱷᱚᱡ 3 ᱫᱤᱱ ᱞᱟᱦᱟ, ᱚᱠᱟᱴᱟᱜ ᱫᱚ ᱫᱚᱠᱷᱚᱢᱤ ᱦᱩᱭᱩᱜ, ᱵᱷᱟᱥᱟᱱ ᱦᱩᱭᱩᱜ, ᱚᱱᱟ ᱠᱷᱚᱡ 3 ᱫᱤᱱ 4 ᱫᱤᱱ ᱞᱟᱦᱟ ᱠᱷᱚᱡ ᱠᱚ ᱮᱱᱮᱡᱼᱟ, ᱠᱚ ᱧᱮᱞ ᱟᱹᱜᱩ ᱟᱠᱟᱫ ᱛᱟᱦᱮᱱᱟ᱾ ᱛᱚᱵᱮ ᱱᱤᱛ ᱫᱚ ᱱᱚᱝᱠᱟ ᱦᱩᱭᱩᱜ ᱠᱟᱱᱟ, ᱴᱚᱞᱟ ᱠᱚᱨᱮ ᱚᱱᱟ ᱪᱮᱫ ᱦᱚᱸ ᱵᱟᱠᱚ ᱟᱸᱡᱚᱢᱮᱫ ᱛᱮ, ᱛᱚᱵᱮ ᱠᱷᱚᱵᱚᱨ ᱠᱚᱠᱚ ᱠᱩᱞᱟ ᱡᱮ ᱱᱚᱝᱠᱟᱱ ᱦᱚᱲ ᱢᱮᱱᱟᱜ ᱠᱚᱣᱟ ᱥᱮ ᱵᱟᱝ, ᱵᱟᱠᱷᱟᱡ ᱦᱤᱡᱩᱜ ᱢᱮᱛᱟ ᱠᱚᱯᱮ᱾ ᱛᱚ ᱩᱱᱠᱩ ᱫᱚ ᱚᱱᱟ ᱯᱟᱭᱥᱟ ᱢᱮᱱᱟᱜ ᱛᱟᱠᱚᱣᱟ, ᱯᱟᱭᱥᱟ ᱮᱢ ᱠᱟᱛᱮ ᱩᱱᱠᱩ ᱴᱷᱮᱡ ᱠᱷᱚᱡ ᱚᱱᱟ ᱮᱱᱮᱡ ᱫᱚᱠᱚ ᱧᱮᱞ ᱮᱫᱟ᱾ ᱟᱨ ᱦᱚᱲ ᱦᱚᱸ ᱱᱚᱝᱠᱟ ᱠᱚ ᱢᱮᱱᱫᱟ, ᱯᱟᱭᱥᱟ ᱠᱚ ᱮᱢᱚᱜ ᱠᱟᱱᱟ, ᱛᱚᱵᱮ ᱴᱚᱞᱟ ᱛᱮᱵᱚ ᱪᱟᱞᱟᱣ ᱞᱮᱱᱠᱷᱟᱡ ᱢᱟ ᱵᱟᱹᱱᱩᱜ, ᱪᱮᱫ ᱦᱚᱸ ᱵᱟᱠᱚ ᱮᱢᱟ ᱵᱚᱱᱟ᱾ ᱛᱚᱵᱮ ᱴᱟᱣᱩᱱ ᱨᱮᱵᱚ ᱪᱟᱞᱟᱣ ᱞᱮᱱᱠᱷᱟᱡ ᱟᱵᱚ ᱯᱚᱭᱥᱟ ᱵᱚ ᱧᱟᱢᱟ᱾ ᱚᱱᱟ ᱞᱮᱠᱟᱛᱮ 10 ᱡᱚᱱ, 12 ᱡᱚᱱ ᱥᱮ ᱯᱩᱱ ᱦᱚᱲ, ᱢᱚᱬᱮ ᱦᱚᱲ ᱚᱱᱠᱟᱭ ᱤᱭᱟᱹᱭᱮᱱᱟ, ᱠᱚᱨᱛᱟᱞ ᱴᱟᱢᱟᱠ ᱠᱚᱭ ᱧᱟᱢ ᱠᱮᱫᱟ ᱟᱨ ᱴᱟᱣᱩᱱ ᱴᱟᱣᱩᱱ ᱨᱮ ᱮᱱᱮᱡᱚᱜ ᱠᱟᱱᱟ᱾ ᱛᱚ ᱩᱱᱠᱩ ᱚᱸᱰᱮ ᱠᱷᱚᱡ ᱯᱚᱭᱥᱟ ᱠᱚ ᱧᱟᱢ ᱮᱫᱟ᱾ ᱟᱨ ᱚᱱᱟ ᱢᱮᱱ ᱠᱟᱛᱷᱟ ᱫᱚ ᱦᱩᱭᱩᱜ ᱠᱟᱱᱟ ᱯᱚᱭᱥᱟ᱾ ᱚᱠᱟᱨᱮ ᱯᱚᱭᱥᱟ ᱧᱟᱢᱚᱜᱼᱟ, ᱚᱸᱰᱮ ᱜᱮᱭ ᱪᱟᱞᱟᱜᱼᱟ᱾ ᱢᱮᱱᱠᱷᱟᱱ ᱚᱱᱟ ᱡᱮ ᱟᱡ ᱮ ᱨᱟᱹᱠᱷᱤ ᱡᱚᱜᱟᱣ ᱡᱟᱹᱨᱩᱲᱟᱭ, ᱟᱡ ᱴᱷᱮᱡ ᱫᱚ ᱡᱚᱜᱟᱣ ᱠᱟᱜ ᱜᱮᱭᱟ, ᱢᱮᱱᱠᱷᱟᱡ ᱥᱚᱢᱟᱡᱽ ᱨᱮ ᱚᱠᱟᱴᱟᱜ ᱡᱟᱹᱨᱩᱲᱚᱜ ᱠᱟᱱ ᱛᱟᱦᱮᱸ ᱠᱟᱱ ᱡᱮ ᱩᱫᱩᱜ, ᱚᱱᱟ ᱫᱚ ᱵᱟᱹᱱᱩᱜᱼᱟ᱾ ᱠᱤᱱᱛᱩ ᱱᱚᱝᱠᱟ ᱦᱩᱭᱩᱜ ᱠᱟᱱᱟ, ᱡᱮᱞᱮᱠᱟ ᱟᱵᱚ ᱠᱚᱨᱮᱱ ᱦᱟᱨᱟᱜ ᱠᱟᱱ ᱜᱤᱫᱽᱨᱟᱹ ᱠᱚ ᱢᱤᱫ ᱵᱟᱨ ᱠᱤᱛᱟᱹᱵ ᱨᱮ ᱚᱞ ᱪᱷᱟᱯᱟ ᱨᱟᱠᱟᱵ ᱠᱟᱱᱟ, ᱱᱤᱛᱚᱜ ᱫᱚ ᱫᱟᱸᱥᱟᱭ, ᱫᱟᱸᱥᱟᱭ ᱱᱚᱝᱠᱟ ᱱᱚᱝᱠᱟ ᱡᱚᱛᱚ ᱟᱹᱨᱤᱪᱟᱹᱞᱤ, ᱢᱮᱱᱠᱷᱟᱱ ᱱᱤᱛᱚᱜ ᱚᱱᱟ ᱢᱟᱱᱮ ᱥᱟᱹᱨᱤ ᱨᱩᱯ ᱨᱮ ᱯᱨᱚᱠᱨᱤᱛ ᱨᱮ ᱵᱟᱠᱚ ᱧᱮᱞ ᱛᱤᱭᱳᱜ ᱮᱫᱟ, ᱠᱷᱟᱹᱞᱤ ᱠᱚ ᱟᱸᱡᱚᱢ ᱮᱫᱟ, ᱡᱟᱨ ᱯᱷᱚᱞᱮ ᱱᱤᱛᱚᱜ ᱦᱚᱲ ᱟᱛᱳ ᱨᱮ ᱵᱟᱠᱚ ᱫᱟᱸᱥᱟᱭᱚᱜ ᱠᱟᱱᱟ, ᱦᱚᱲ ᱴᱟᱣᱩᱱ ᱵᱟ ᱥᱚᱦᱚᱨ ᱵᱟᱡᱟᱨ ᱨᱮᱠᱚ ᱫᱟᱸᱥᱟᱭᱚᱜ ᱠᱟᱱᱟ᱾ ᱟᱨ ᱚᱸᱰᱮ ᱠᱚ ᱵᱟᱡᱟᱨᱚᱜ ᱠᱟᱱ, ᱚᱠᱟᱢ ᱞᱟᱹᱭ ᱠᱮᱫ ᱡᱮ ᱢᱟᱱᱮ ᱢᱤᱫᱴᱮᱡ ᱯᱷᱮᱨ ᱵᱮᱯᱟᱨ ᱥᱮ ᱵᱤᱡᱽᱱᱮᱥ ᱨᱩᱯ ᱨᱮ ᱠᱚ ᱚᱱᱟ ᱟᱵᱚᱣᱟᱜ ᱢᱟᱱᱮ ᱚᱠᱟᱴᱟᱜ ᱫᱚ ᱵᱚᱱ ᱢᱮᱛᱟᱜ ᱠᱟᱱ ᱞᱟᱭᱼᱞᱟᱠᱪᱟᱨ, ᱚᱱᱟ ᱵᱤᱡᱽᱱᱮᱥ ᱨᱩᱯ ᱨᱮ ᱪᱟᱞᱟᱣᱮᱱ ᱛᱟᱵᱚᱱᱟ᱾ ᱛᱚ ᱱᱤᱥᱪᱚᱭ ᱱᱚᱣᱟ ᱨᱮ ᱡᱚᱛᱚ ᱦᱚᱲᱟᱜ ᱫᱟᱭᱵᱚᱫᱷᱚᱛᱟ ᱢᱮᱱᱟᱜᱼᱟ ᱱᱚᱣᱟ ᱨᱟᱹᱠᱷᱤ ᱡᱚᱜᱟᱣ ᱞᱟᱹᱜᱤᱫ᱾ ᱛᱚ ᱱᱤᱭᱟᱹ ᱥᱟᱶ ᱥᱟᱶ ᱛᱮᱜᱮ ᱚᱠᱟ ᱫᱚ ᱟᱢ ᱨᱚᱲ ᱛᱤᱭᱳᱜ ᱠᱮᱫ ᱡᱮ ᱟᱵᱚ ᱫᱚ ᱠᱚ ᱞᱟᱹᱭᱮᱫ ᱛᱟᱦᱮᱱᱟ ᱥᱮ ᱵᱟᱰᱟᱭᱚᱜ ᱠᱟᱱᱟ ᱡᱮ ᱢᱩᱨᱛᱤ ᱯᱩᱡᱟᱹ ᱦᱚᱲ ᱫᱚᱵᱚ ᱵᱟᱝ ᱠᱟᱱᱟ᱾ ᱛᱚ ᱪᱮᱫ ᱞᱮᱠᱟᱛᱮ ᱟᱵᱚ ᱴᱷᱮᱱ ᱱᱚᱣᱟ ᱫᱮᱵᱤ ᱯᱩᱡᱟᱹ ᱦᱮᱡ ᱮᱱᱟ ᱥᱮ ᱪᱮᱫ ᱤᱭᱟᱹᱛᱮ ᱡᱟᱹᱨᱩᱲ ᱯᱟᱲᱟᱣ ᱮᱱᱟ? ᱟᱵᱚ ᱢᱟ ᱯᱨᱟᱠᱨᱤᱛᱤᱠ ᱯᱩᱡᱟᱹᱨᱤ ᱠᱟᱱᱟ ᱵᱚᱱ, ᱢᱮᱱᱠᱷᱟᱱ ᱪᱮᱫᱟᱜ ᱱᱚᱣᱟ ᱫᱮᱵᱤ ᱯᱩᱡᱟᱹ ᱞᱮᱠᱟᱱᱟᱜ ᱢᱤᱫᱴᱮᱱ ᱯᱩᱡᱟᱹ ᱡᱟᱹᱨᱩᱲ ᱯᱟᱲᱟᱣ ᱮᱱᱟ? ᱱᱚᱣᱟ ᱨᱮᱭᱟᱜ ᱠᱟᱛᱷᱟ ᱫᱚ ᱱᱚᱝᱠᱟ ᱠᱟᱱᱟ, ᱤᱧ ᱟᱸᱡᱚᱢ ᱛᱤᱭᱳᱜ ᱞᱮᱠᱟ ᱨᱮᱫᱚ ᱱᱚᱝᱠᱟᱧ ᱵᱟᱰᱟᱭᱟ ᱥᱮᱧ ᱟᱸᱡᱚᱢ ᱟᱠᱟᱫᱟ ᱡᱮ ᱯᱟᱹᱦᱤᱞ ᱫᱚ ᱦᱚᱲ ᱫᱚ ᱵᱟᱠᱚ ᱯᱩᱡᱟᱹᱭᱮᱫ ᱛᱟᱦᱮᱱᱟ ᱟᱨ ᱵᱟᱠᱚ ᱯᱩᱡᱟᱹᱭᱟ᱾ ᱡᱮᱞᱮᱠᱟ ᱟᱵᱚ ᱫᱚ ᱯᱨᱟᱠᱨᱤᱛᱤᱠ ᱯᱩᱡᱟᱹ ᱦᱚᱲ ᱠᱟᱱᱟ ᱵᱚ, ᱫᱟᱨᱮ ᱵᱚ ᱯᱩᱡᱟᱹᱣᱟᱜᱼᱟ, ᱵᱩᱨᱩ ᱵᱚ ᱯᱩᱡᱟᱹᱣᱟᱜᱼᱟ, ᱫᱷᱤᱨᱤ ᱵᱚ ᱯᱩᱡᱟᱹᱣᱟᱜᱼᱟ᱾ ᱛᱚᱵᱮ ᱚᱱᱮ ᱡᱮ ᱚᱠᱟᱴᱟᱜ ᱫᱚ ᱫᱮᱵᱤ ᱧᱮᱞ ᱠᱚ ᱪᱟᱞᱟᱜ, ᱩᱱ ᱚᱠᱛᱮ ᱨᱮ ᱟᱵᱚ ᱦᱚᱲ ᱦᱚᱯᱚᱱ ᱫᱚ ᱥᱮ ᱥᱟᱱᱛᱟᱲ ᱠᱚᱫᱚ ᱨᱩᱢᱩᱜ ᱠᱟᱱᱟ ᱠᱚ᱾ ᱨᱩᱢ ᱠᱟᱛᱮ ᱚᱸᱰᱮ ᱠᱚ ᱜᱩᱲᱫᱟᱹᱜ ᱠᱟᱱᱟ, ᱚᱠᱟ ᱫᱚ ᱠᱤᱪᱨᱤᱡ ᱠᱚᱦᱚᱸ ᱵᱤᱵᱚᱥᱛᱨᱚᱜ ᱠᱟᱱᱟ ᱠᱚ᱾ ᱛᱚ ᱚᱱᱟ ᱠᱚᱫᱚ ᱮᱴᱟᱜ ᱡᱟᱹᱛ ᱠᱚ ᱢᱟᱱᱮ ᱟᱹᱰᱤ ᱪᱮᱫ ᱠᱚᱪᱚᱝ ᱢᱟᱱᱮ ᱱᱤᱜᱽᱞᱮᱠᱴ ᱥᱟᱭᱤᱡᱽ ᱠᱚ ᱨᱚᱲᱟ᱾ ᱛᱚ ᱚᱱᱟ ᱠᱚ ᱠᱟᱛᱷᱟ ᱫᱚ ᱢᱤᱫ ᱵᱟᱨ ᱟᱹᱠᱤᱞ ᱧᱚᱜ ᱟᱱ ᱦᱚᱲ ᱠᱚᱫᱚ ᱞᱩᱛᱩᱨ ᱨᱮ ᱟᱸᱡᱚᱢᱚᱜᱼᱟ᱾ ᱟᱸᱡᱚᱢ ᱞᱮᱱᱠᱷᱟᱡ ᱚᱱᱟ ᱠᱚᱫᱚ ᱵᱟᱹᱲᱤᱡ ᱜᱮ ᱟᱹᱭᱠᱟᱹᱜᱼᱟ ᱡᱮ ᱪᱮᱫ ᱞᱮᱠᱟ ᱟᱯᱮ ᱡᱟᱹᱛ ᱫᱚ ᱱᱚᱝᱠᱟ ᱠᱚ ᱤᱭᱟᱹᱜᱼᱟ᱾ ᱛᱚ ᱚᱱᱟ ᱞᱮᱠᱟᱛᱮ ᱠᱚ ᱦᱩᱫᱤᱥ ᱠᱮᱫᱟ ᱥᱟᱱᱛᱟᱲ ᱠᱚ ᱫᱚ ᱢᱤᱫ ᱵᱟᱨ ᱟᱹᱠᱤᱞᱟᱱ ᱠᱚᱫᱚ ᱡᱮ ᱟᱵᱚ ᱮᱴᱟᱜ ᱡᱟᱹᱛ ᱴᱷᱮᱡ ᱪᱟᱞᱟᱣ ᱠᱟᱛᱮ ᱟᱵᱚ ᱦᱚᱛᱮ ᱛᱮᱜᱮ ᱚᱸᱰᱮ ᱢᱮᱞᱟ ᱦᱩᱭᱩᱜ ᱠᱟᱱᱟ, ᱟᱵᱚ ᱵᱚ ᱪᱟᱞᱟᱣ ᱞᱮᱱᱠᱷᱟᱡ ᱜᱮ ᱦᱚᱲ ᱠᱚ ᱡᱟᱨᱣᱟᱜ ᱠᱟᱱᱟ, ᱯᱷᱮᱨ ᱵᱮᱯᱟᱨ ᱦᱩᱭᱩᱜ ᱠᱟᱱ ᱛᱟᱠᱚᱣᱟ᱾ ᱢᱮᱱᱠᱷᱟᱡ ᱥᱮᱥ ᱨᱮ ᱟᱵᱚ ᱫᱚ ᱚᱠᱟᱴᱟᱜ ᱡᱮ ᱩᱯᱚᱦᱟᱨ ᱧᱟᱢ ᱡᱟᱹᱨᱩᱲ ᱛᱟᱦᱮᱸ ᱠᱟᱱ ᱥᱮ ᱯᱩᱨᱚᱥᱠᱟᱨ, ᱚᱱᱠᱟ ᱚᱱᱟ ᱫᱚ ᱵᱟᱝ, ᱟᱵᱚ ᱫᱚ ᱢᱤᱫᱴᱮᱡ ᱚᱵᱷᱤᱥᱟᱯ ᱵᱚ ᱧᱟᱢ ᱟᱹᱜᱩᱭᱮᱫᱟ᱾ ᱛᱚ ᱚᱱᱟ ᱞᱮᱠᱟᱛᱮ ᱠᱚ ᱜᱩᱱᱟᱹᱱ ᱠᱮᱫᱟ ᱡᱮ ᱟᱵᱚ ᱦᱚᱲ ᱜᱮᱛᱚ ᱫᱮᱵᱤ ᱧᱮᱞ ᱪᱟᱞᱟᱜ ᱡᱟᱹᱨᱩᱲᱟ᱾ ᱛᱚ ᱚᱱᱟ ᱨᱮᱭᱟᱜ ᱢᱤᱫ ᱵᱟᱨ ᱠᱚ ᱟᱹᱭᱩᱨ ᱠᱚᱠᱚ ᱱᱚᱝᱠᱟ ᱠᱚ ᱦᱩᱫᱤᱥ ᱞᱮᱫᱟ ᱡᱮ ᱵᱟᱵᱚ ᱪᱟᱞᱟᱣ ᱦᱚᱪᱚ ᱟᱠᱚᱣᱟ ᱫᱮᱵᱤ ᱧᱮᱞ ᱫᱚ᱾ ᱢᱮᱱᱠᱷᱟᱱ ᱩᱱᱨᱮ ᱱᱚᱝᱠᱟᱱᱟᱜ ᱜᱷᱚᱴᱚᱱᱟ ᱦᱚᱸ ᱦᱩᱭᱱᱟ, ᱧᱮᱧᱮᱞ ᱠᱚ ᱟᱨ ᱢᱟᱱᱟ ᱠᱚ ᱛᱟᱞᱟᱨᱮ ᱞᱟᱹᱲᱦᱟᱹᱭ ᱦᱩᱭᱱᱟ, ᱫᱟᱞ ᱛᱟᱯᱟᱞ ᱦᱩᱭᱱᱟ᱾ ᱛᱚᱵᱮ ᱠᱷᱟᱱ ᱩᱱᱠᱩ ᱟᱹᱭᱩᱨ ᱠᱚ ᱛᱷᱚᱲᱟ ᱠᱚ ᱦᱩᱫᱤᱥ ᱠᱮᱫᱟ ᱡᱮ ᱱᱩᱠᱩ ᱥᱟᱱᱛᱟᱞ ᱠᱚᱫᱚ ᱢᱟᱱᱟ ᱛᱮᱫᱚ ᱵᱟᱵᱚ ᱵᱩᱡᱷᱟᱹᱣ ᱦᱚᱪᱚ ᱫᱟᱲᱮᱭᱟᱠᱚᱣᱟ᱾ ᱛᱚᱵᱮ ᱩᱱ ᱨᱮᱠᱚ ᱦᱩᱫᱤᱥ ᱠᱮᱫᱟ ᱡᱮ ᱟᱵᱚ ᱛᱮᱵᱚ ᱫᱮᱵᱤ ᱞᱮᱠᱷᱟᱡ, ᱟᱵᱚ ᱦᱚᱲ ᱴᱷᱮᱡ ᱜᱮᱠᱚ ᱫᱮᱵᱤ ᱞᱮᱠᱷᱟᱡ ᱚᱸᱰᱮ ᱜᱮᱠᱚ ᱪᱟᱞᱟᱜᱼᱟ, ᱚᱸᱰᱮ ᱜᱮᱠᱚ ᱜᱩᱲᱫᱟᱹᱣ ᱵᱟᱲᱟᱜᱼᱟ ᱟᱨ ᱠᱚ ᱪᱮᱫ ᱞᱮᱠᱟᱜᱼᱟ ᱚᱸᱰᱮ ᱜᱮ, ᱚᱠᱚᱭ ᱦᱚᱸ ᱡᱟᱦᱟᱸᱭ ᱵᱟᱝ ᱨᱚᱲ ᱠᱚᱣᱟ᱾ ᱢᱮᱱᱠᱷᱟᱱ ᱱᱚᱣᱟ ᱢᱤᱫᱴᱮᱡ ᱡᱟᱹᱛᱤᱭᱟᱹᱨᱤ ᱯᱟᱹᱦᱤᱞ ᱠᱷᱚᱡ ᱠᱚ ᱱᱤᱭᱚᱢ ᱟᱹᱜᱩ ᱟᱠᱟᱫᱼᱟ ᱥᱮ ᱠᱚ ᱨᱩᱢ ᱦᱮᱡ ᱟᱠᱟᱱᱟ, ᱩᱱᱤ ᱨᱩᱢ ᱦᱚᱲ ᱫᱚ ᱵᱟᱢ ᱢᱟᱱᱟ ᱫᱟᱲᱮᱣᱟᱭᱟ᱾ ᱛᱚᱵᱮ ᱚᱱᱟ ᱞᱮᱠᱟᱛᱮ ᱛᱟᱭᱚᱢ ᱛᱮ ᱦᱚᱲ ᱫᱚ ᱫᱮᱵᱤ ᱠᱚ ᱮᱦᱚᱵ ᱠᱮᱫᱟ᱾ ᱚᱠᱟ ᱠᱚᱨᱮ ᱫᱚ ᱦᱚᱲᱟᱜ ᱥᱚᱝᱠᱷᱟ ᱜᱚᱨᱤᱥᱴᱷᱚ ᱡᱟᱭᱜᱟ ᱢᱮᱱᱟᱜ, ᱚᱱᱠᱟᱱ ᱡᱟᱭᱜᱟ ᱵᱟᱪᱷᱟᱣ ᱠᱟᱛᱮ ᱠᱚ ᱫᱮᱵᱤ ᱠᱚ ᱮᱦᱚᱵ ᱠᱮᱫᱟ᱾ ᱢᱮᱱᱠᱷᱟᱱ ᱯᱟᱹᱦᱤᱞ ᱠᱷᱚᱡ ᱫᱚ ᱱᱚᱣᱟ ᱢᱩᱨᱛᱤ ᱯᱩᱡᱟᱹ ᱠᱚ ᱮᱢᱟᱱ ᱫᱚ ᱵᱟᱝ ᱛᱟᱦᱮᱸ ᱠᱟᱱᱟ᱾ ᱟᱨ ᱵᱷᱤᱱ ᱵᱷᱤᱱ ᱯᱩᱡᱟᱹ ᱱᱮᱛᱟᱨ ᱫᱚ ᱦᱩᱭᱩᱜ ᱠᱟᱱ ᱜᱮᱭᱟ, ᱡᱮᱞᱮᱠᱟ ᱡᱩᱜᱽ ᱨᱮᱭᱟᱜ ᱯᱚᱨᱤᱵᱚᱨᱛᱚᱱ ᱠᱷᱟᱹᱛᱤᱨ ᱛᱮ, ᱪᱟᱦᱮ ᱪᱮᱫ ᱠᱚ ᱪᱚᱝ ᱠᱟᱨᱚᱱ ᱛᱮ, ᱛᱚ ᱫᱮᱵᱤ ᱪᱷᱟᱲᱟ ᱠᱟᱛᱮ ᱢᱚᱱᱥᱟ ᱯᱩᱡᱟᱹ, ᱞᱚᱠᱠᱷᱤ ᱯᱩᱡᱟᱹ, ᱠᱟᱹᱞᱤ ᱯᱩᱡᱟᱹ ᱠᱚᱦᱚᱸ ᱠᱚ ᱯᱩᱡᱟᱹᱭᱮᱫᱟ ᱵᱤᱵᱷᱤᱱᱱᱚ ᱠᱟᱨᱚᱱ ᱛᱮ᱾ ᱢᱮᱱᱠᱷᱟᱱ ᱥᱟᱱᱛᱟᱞᱟᱜ ᱚᱠᱟᱴᱟᱜ ᱮᱢ ᱧᱮᱞ ᱞᱮᱠᱷᱟᱡ ᱦᱤᱥᱴᱨᱤ, ᱛᱚ ᱚᱱᱟ ᱠᱚᱨᱮ ᱫᱚ ᱚᱱᱟ ᱢᱩᱨᱛᱤ ᱯᱩᱡᱟᱹ ᱨᱮᱭᱟᱜ ᱡᱟᱦᱟᱱᱟᱜ ᱩᱞᱞᱮᱠᱷ ᱥᱮ ᱤᱭᱟᱹ ᱫᱚ ᱵᱟᱹᱱᱩᱜᱼᱟ᱾ ᱛᱚ ᱱᱚᱣᱟ ᱠᱚ ᱠᱟᱨᱚᱱ ᱛᱮ ᱱᱚᱣᱟ ᱦᱚᱲ ᱴᱷᱮᱡ ᱫᱚ ᱫᱮᱵᱤ ᱫᱚ ᱦᱮᱡ ᱮᱱᱟ, ᱟᱨ ᱵᱟᱠᱷᱟᱱ ᱫᱚ ᱯᱟᱹᱦᱤᱞ ᱫᱚ ᱮᱴᱟᱜ ᱡᱟᱹᱛ ᱠᱚ ᱫᱮᱵᱤᱭᱮᱫ ᱠᱚ ᱛᱟᱦᱮᱱᱟ, ᱟᱨ ᱚᱱᱟ ᱨᱮᱭᱟᱜ ᱡᱟᱹᱲ ᱠᱚᱦᱚᱸ ᱢᱮᱱᱟᱜᱼᱟ᱾ ᱟᱫᱚ ᱩᱱᱟᱹᱜ ᱵᱤᱥᱮᱥ ᱤᱭᱟᱹ ᱫᱚ ᱵᱟᱹᱧ ᱵᱟᱲᱟᱭᱟ, ᱢᱮᱱᱠᱷᱟᱱ ᱧᱮᱧᱮᱞ ᱠᱚ ᱪᱟᱞᱟᱜᱼᱟ ᱡᱮ ᱚᱸᱰᱮ ᱟᱠᱚ ᱦᱚᱲ ᱫᱚ ᱵᱟᱠᱚ ᱫᱮᱵᱤᱭᱟ ᱥᱮ ᱵᱟᱠᱚ ᱯᱩᱡᱟᱹᱭᱮᱫ ᱠᱟᱱ ᱛᱟᱦᱮᱱᱟ᱾ ᱛᱤᱱᱟᱹᱜ ᱜᱟᱱ ᱥᱚᱛᱤᱠᱟ ᱠᱷᱚᱱ ᱚᱱᱟ ᱮᱦᱚᱵ ᱠᱟᱱᱟ? ᱟᱨ ᱟᱵᱚ ᱦᱚᱲ ᱥᱯᱮᱥᱟᱞᱤ ᱪᱮᱫ ᱤᱭᱟᱹᱛᱮ ᱫᱮᱵᱤ ᱧᱮᱞ ᱠᱚ ᱪᱟᱞᱟᱜ ᱠᱟᱱ ᱛᱟᱦᱮᱱᱟ? ᱛᱚ ᱛᱤᱱᱟᱹᱜ ᱜᱟᱱ ᱠᱷᱚᱱ ᱠᱚ ᱟᱨ ᱠᱚ ᱫᱮᱵᱤ ᱠᱚ ᱮᱦᱚᱵ ᱠᱟᱜᱼᱟ ᱦᱚᱲ? ᱫᱮᱵᱤ ᱨᱮᱭᱟᱜ ᱮᱦᱚᱵ ᱫᱚ ᱡᱮᱛᱮᱭᱟ ᱦᱤᱱᱫᱩ ᱥᱚᱵᱷᱚᱛᱟ ᱮᱱᱛᱮ ᱛᱤᱱᱨᱮ ᱵᱷᱟᱨᱚᱛ ᱨᱮ ᱤᱭᱟᱹᱭᱮᱱᱟ, ᱮᱦᱚᱵ ᱮᱱᱟ, ᱛᱚ ᱩᱱᱠᱩ ᱦᱤᱱᱫᱩ ᱡᱟᱹᱛ ᱠᱷᱚᱡ ᱜᱮ ᱱᱚᱣᱟ ᱫᱮᱵᱤ ᱨᱮᱭᱟᱜ ᱯᱩᱡᱟᱹ ᱢᱟ ᱮᱦᱚᱵ ᱠᱟᱱ᱾ ᱟᱵᱚ ᱥᱟᱱᱛᱟᱞ ᱠᱚ ᱟᱵᱚ ᱥᱟᱱᱛᱟᱞ ᱠᱚᱣᱟᱜ ᱫᱚ ᱚᱱᱟ ᱥᱚᱛᱤᱠᱟ ᱨᱮᱭᱟᱜ ᱫᱚ ᱡᱟᱦᱟᱱ ᱵᱟᱝ ᱵᱟᱰᱟᱭᱚᱜ ᱠᱟᱱᱟ ᱥᱮ ᱩᱱᱟᱹᱜ ᱤᱭᱟᱹ ᱵᱟᱹᱱᱩᱜᱼᱟ᱾ ᱢᱮᱱᱠᱷᱟᱱ ᱛᱤᱱᱟᱹᱜ ᱦᱟᱡᱟᱨ ᱵᱚᱪᱷᱚᱨ ᱞᱟᱦᱟ ᱠᱷᱚᱡ ᱪᱚᱝ, ᱡᱮᱛᱮᱭᱟ ᱱᱚᱣᱟ ᱫᱚ ᱟᱵᱚᱨᱮᱱ ᱚᱠᱚᱭᱴᱟᱜ ᱫᱚ ᱠᱚ ᱞᱟᱹᱭᱟ ᱦᱩᱫᱩᱲ ᱫᱩᱨᱜᱟᱹ, ᱚᱠᱚᱭᱴᱟᱜ ᱫᱚ ᱫᱩᱨᱜᱟᱹ ᱠᱚ ᱢᱮᱛᱟᱭ ᱠᱟᱱ, ᱩᱱᱤ ᱫᱚ ᱟᱵᱚ ᱥᱟᱱᱛᱟᱞᱮ ᱛᱟᱦᱮᱸ ᱠᱟᱱᱟ᱾ ᱟᱨ ᱩᱱᱤ ᱫᱚ ᱫᱮᱵᱤ ᱴᱷᱮᱱᱮ ᱜᱚᱡ ᱦᱚᱪᱚ ᱞᱮᱱᱟ᱾ ᱛᱚ ᱩᱱᱤᱭᱟᱜ ᱠᱷᱚᱵᱚᱨ ᱠᱚ ᱵᱟᱰᱟᱭ ᱠᱮᱫ ᱠᱷᱟᱹᱛᱤᱨ ᱛᱮ ᱥᱟᱱᱛᱟᱞ ᱠᱚᱫᱚ ᱩᱱᱤ ᱧᱮᱧᱮᱞ ᱠᱚ ᱪᱟᱞᱟᱜᱼᱟ᱾ ᱛᱚ ᱡᱮᱛᱮᱭᱟ ᱚᱱᱟ ᱫᱚ ᱢᱩᱨᱛᱤ ᱨᱩᱯ ᱛᱮ ᱚᱸᱰᱮ ᱠᱚ ᱩᱫᱩᱜ ᱠᱮᱫᱟ, ᱛᱚᱵᱮ ᱦᱚᱲ ᱢᱟ ᱜᱚᱡ ᱮᱱ ᱠᱮᱫᱮ ᱢᱟᱠᱚ ᱵᱟᱠᱚ ᱧᱟᱢ ᱞᱮᱫᱮ, ᱢᱮᱱᱠᱷᱟᱱ ᱚᱸᱰᱮ ᱧᱮᱧᱮᱞ ᱞᱟᱹᱜᱤᱫ ᱛᱮ ᱠᱚ ᱪᱟᱞᱟᱜᱼᱟ᱾ ᱛᱟᱨ ᱢᱟᱱᱮ ᱟᱵᱚ ᱦᱚᱲ ᱫᱚ, ᱚᱠᱚᱭ ᱫᱚ ᱟᱵᱚᱨᱮᱱ ᱟᱹᱜᱽᱞᱟᱹᱦᱟ ᱥᱮ ᱟᱹᱭᱩᱨᱤᱭᱟᱹ ᱥᱮ ᱢᱤᱫ ᱵᱤᱨ ᱮ ᱛᱟᱦᱮᱸ ᱠᱟᱱ ᱦᱩᱫᱩᱲ ᱫᱩᱨᱜᱟᱹ, ᱦᱮᱸ᱾ ᱛᱚ ᱩᱱᱤ ᱧᱮᱧᱮᱞ ᱢᱮᱱᱛᱮ ᱥᱮ ᱠᱚ ᱪᱟᱞᱟᱜᱼᱟ᱾ ᱪᱟᱞᱟᱜᱼᱟ᱾ ᱟᱨ ᱩᱱᱤᱭᱟᱜ ᱢᱮᱫ ᱢᱩᱴᱷᱟᱹᱱ ᱥᱮ ᱨᱩᱯ ᱧᱮᱞ ᱞᱟᱹᱜᱤᱫ ᱠᱚ ᱪᱟᱞᱟᱜᱼᱟ᱾ ᱧᱮᱞ ᱞᱟᱹᱜᱤᱫ ᱠᱚ ᱪᱟᱞᱟᱜᱼᱟ᱾ ᱛᱚ ᱱᱤᱛᱚᱜ ᱟᱵᱚᱣᱟᱜ ᱱᱚᱣᱟ ᱥᱚᱢᱟᱡᱽ ᱨᱮ ᱚᱠᱚᱭ ᱠᱚᱣᱟᱜ ᱥᱮ ᱟᱵᱚᱣᱟᱜ ᱪᱮᱫ ᱞᱮᱠᱟᱱ ᱦᱚᱲᱟᱜ ᱥᱮ ᱚᱠᱚᱭ ᱠᱚ ᱦᱚᱲᱟᱜ ᱱᱚᱣᱟ ᱨᱟᱹᱠᱷᱤ ᱡᱚᱜᱟᱣ ᱨᱮᱭᱟᱜ ᱢᱟᱱᱮ ᱢᱮᱱ ᱥᱮ ᱢᱟᱱᱮ ᱢᱩᱠᱠᱷᱚ ᱵᱷᱩᱢᱤᱠᱟ ᱦᱟᱛᱟᱣ ᱨᱮᱭᱟᱜ ᱡᱟᱹᱨᱩᱲ ᱢᱮᱱᱟᱜᱼᱟ, ᱥᱮ ᱟᱵᱚ ᱟᱹᱛᱩ ᱨᱮᱦᱚᱸ ᱥᱮ ᱟᱹᱛᱩ ᱞᱮᱵᱮᱞ ᱨᱮ ᱥᱮ ᱥᱚᱢᱟᱡᱽ ᱞᱮᱵᱮᱞ ᱨᱮ ᱥᱮ ᱥᱟᱶᱛᱟ ᱞᱮᱵᱮᱞ ᱨᱮ ᱚᱠᱚᱭ ᱠᱚ ᱥᱮ ᱪᱮᱫ ᱞᱮᱠᱟᱛᱮ ᱱᱚᱣᱟ ᱟᱵᱚ ᱵᱚᱱ ᱯᱨᱤᱡᱟᱨᱵᱷ ᱥᱮᱵᱚᱱ ᱨᱚᱠᱠᱷᱚᱱᱟ ᱵᱮᱠᱠᱷᱚᱱ ᱫᱟᱲᱮᱭᱟᱜᱼᱟ? ᱱᱤᱛᱚᱜ ᱫᱚ ᱧᱮᱞᱚᱜ ᱠᱟᱱ ᱞᱮᱠᱟ ᱛᱮᱫᱚ ᱱᱤᱛᱚᱜ ᱚᱠᱚᱭ ᱠᱚᱫᱚ ᱚᱞᱚᱜ ᱯᱟᱲᱦᱟᱜ ᱛᱮᱵᱚ ᱟᱹᱠᱤᱞ ᱟᱠᱟᱱᱟ, ᱟᱵᱚ ᱜᱮ ᱱᱚᱣᱟ ᱨᱮᱭᱟᱜ ᱟᱸᱠᱵᱷᱟᱜᱽ ᱥᱮ ᱫᱟᱭᱤᱛᱛᱚ ᱫᱚ ᱦᱟᱛᱟᱣ ᱡᱟᱹᱨᱩᱲ ᱟᱵᱚᱱᱟ᱾ ᱟᱵᱚ ᱠᱚᱨᱮᱱ ᱜᱤᱫᱽᱨᱟᱹ ᱟᱨ ᱥᱮ ᱴᱚᱞᱟ ᱨᱮᱱ ᱱᱚᱝᱠᱟᱱ ᱠᱚ ᱜᱤᱫᱽᱨᱟᱹ ᱢᱮᱱᱟᱜ ᱠᱚ, ᱩᱱᱠᱩ ᱠᱚ ᱟᱵᱚ ᱩᱫᱽᱜᱟᱹᱱᱤ ᱮᱢᱟ ᱠᱚ ᱦᱩᱭᱩᱜ ᱛᱟᱵᱚᱱᱟ, ᱟᱹᱭᱩᱨ ᱠᱚ ᱦᱩᱭᱩᱜ ᱛᱟᱵᱚᱱᱟ, ᱛᱚᱵᱮ ᱟᱱᱛᱮ ᱱᱚᱣᱟ ᱠᱚᱫᱚ ᱵᱚ ᱨᱟᱹᱠᱷᱤ ᱡᱚᱜᱟᱣ ᱫᱟᱲᱮᱭᱟᱜᱼᱟ᱾ ᱢᱮᱱᱠᱷᱟᱡ ᱟᱨ ᱵᱟᱠᱷᱟᱡ ᱫᱚ ᱡᱮᱞᱮᱠᱟ ᱧᱮᱞ ᱧᱮᱞ ᱛᱮᱜᱮ ᱱᱚᱣᱟ ᱫᱚᱵᱚ ᱧᱮᱞ ᱟᱫᱟ, ᱮᱠᱮᱱ ᱧᱩᱛᱩᱢ ᱜᱮ ᱱᱟᱦᱟᱜ ᱛᱟᱦᱮᱱᱟ ᱡᱮ ᱫᱟᱸᱥᱟᱭᱚᱜ ᱠᱟᱱ ᱛᱟᱦᱮᱱᱟᱠᱚ ᱚᱱᱠᱟ᱾ ᱴᱷᱤᱠ ᱜᱮᱭᱟ, ᱚᱠᱟᱴᱟᱜ ᱛᱮᱦᱮᱧᱟᱜ ᱪᱚᱨᱪᱟ, ᱱᱚᱣᱟ ᱛᱮᱦᱮᱧᱟᱜ ᱜᱟᱯᱟᱞᱢᱟᱨᱟᱣ ᱨᱮ ᱟᱵᱚᱨᱮᱱ ᱱᱩᱭ ᱢᱟᱦᱟᱥᱚᱭ ᱜᱳᱯᱤᱱ ᱠᱤᱥᱠᱩ ᱢᱟᱦᱟᱥᱚᱭ ᱱᱚᱰᱮ ᱥᱮᱴᱮᱨ ᱮᱱᱟ, ᱥᱚᱢᱚᱭᱮ ᱮᱢ ᱮᱱᱟ, ᱚᱱᱟᱛᱮ ᱟᱭᱢᱟ ᱡᱚᱦᱟᱨ ᱪᱟᱞᱟᱭ ᱠᱟᱱᱟ᱾ ᱟᱨ ᱛᱮᱦᱮᱧ ᱚᱠᱟ ᱠᱚ ᱜᱟᱯᱟᱞᱢᱟᱨᱟᱣ ᱦᱩᱭᱮᱱ ᱥᱮ ᱛᱮᱦᱮᱧ ᱚᱠᱟ ᱠᱚ ᱠᱟᱛᱷᱟᱭ ᱞᱟᱹᱭ ᱠᱮᱫ, ᱥᱟᱹᱨᱤ ᱠᱟᱛᱷᱟᱭ ᱞᱟᱹᱭ ᱠᱮᱫᱟ, ᱥᱟᱹᱨᱤ ᱜᱟᱯᱟᱞᱢᱟᱨᱟᱣ ᱦᱩᱭ ᱠᱟᱱᱟ᱾ ᱟᱨ ᱱᱚᱣᱟ ᱚᱠᱟᱴᱟᱜ ᱫᱚ ᱟᱵᱚ ᱫᱟᱸᱥᱟᱭ ᱯᱚᱨᱚᱵᱽ, ᱱᱚᱣᱟ ᱫᱟᱸᱥᱟᱭ ᱯᱚᱨᱚᱵᱽ ᱢᱤᱫ ᱚᱠᱛᱮ ᱱᱚᱝᱠᱟ ᱛᱟᱦᱮᱸ ᱠᱟᱱᱟ ᱡᱮ ᱦᱮᱞ ᱦᱮᱞ ᱰᱩᱵᱩ ᱰᱩᱵᱩ ᱢᱮᱱᱛᱮ ᱦᱚᱸ ᱫᱤᱠᱩ ᱦᱚᱲ ᱦᱚᱸᱠᱚ ᱵᱟᱰᱟᱭ ᱠᱟᱱ ᱛᱟᱦᱮᱱᱟ ᱡᱮ ᱮᱭ ᱱᱩᱠᱩ ᱥᱟᱱᱛᱟᱞ ᱠᱚᱫᱚ ᱱᱚᱝᱠᱟ ᱦᱮᱞ ᱦᱮᱞ ᱰᱩᱵᱩ ᱰᱩᱵᱩ ᱢᱟᱱᱮ ᱱᱩᱠᱩ ᱠᱟᱱᱟ ᱠᱚ᱾ ᱛᱮᱦᱮᱧ ᱚᱱᱟ ᱢᱤᱫᱴᱮᱱ ᱡᱮᱱᱟᱨᱮᱞ ᱢᱤᱫᱴᱮᱱ ᱟᱭᱰᱮᱱᱴᱤᱴᱤ ᱠᱷᱚᱱ ᱦᱚᱸ ᱟᱵᱚ ᱱᱤᱛᱚᱜ ᱠᱨᱟᱭᱥᱤᱥ ᱮᱱᱟ ᱵᱚᱱ᱾ ᱠᱟᱨᱚᱱ ᱱᱤᱛᱚᱜ ᱦᱮᱞ ᱦᱮᱞ ᱰᱩᱵᱩ ᱰᱩᱵᱩ ᱵᱟᱝ ᱟᱸᱡᱚᱢᱚᱜ ᱠᱟᱱᱛᱮ ᱩᱱᱠᱩ ᱴᱟᱣᱩᱱ ᱨᱮᱱ ᱦᱚᱲ ᱠᱚᱫᱚ ᱦᱮᱡ ᱠᱟᱛᱮ ᱟᱛᱳ ᱨᱮ ᱠᱷᱚᱵᱚᱨ ᱠᱚ ᱦᱟᱛᱟᱣ ᱮᱫᱟ ᱟᱨ ᱟᱛᱳ ᱨᱮᱱ ᱢᱤᱫ ᱵᱟᱨ ᱦᱚᱲ ᱯᱚᱭᱥᱟ ᱮᱢ ᱠᱟᱛᱮ ᱠᱚ ᱢᱮᱛᱟ ᱠᱚ ᱠᱟᱱᱟ ᱡᱮ ᱟᱞᱮᱭᱟᱜ ᱴᱟᱣᱩᱱ ᱨᱮ ᱪᱟᱞᱟᱣ ᱠᱟᱛᱮ ᱱᱚᱰᱮ ᱫᱮᱵᱤ ᱦᱩᱭᱩᱜ ᱠᱟᱱᱟ, ᱱᱚᱰᱮ ᱮᱱᱮᱡᱚᱜ ᱯᱮ, ᱠᱟᱨᱚᱱ ᱟᱞᱮ ᱚᱱᱟ ᱮᱱᱮᱡ ᱧᱮᱞ ᱥᱟᱱᱟᱭᱮᱫ ᱞᱮᱭᱟ᱾ ᱟᱨ ᱩᱱᱠᱩ ᱦᱚᱸᱠᱚ ᱧᱮᱞ ᱥᱟᱱᱟᱭᱮᱫ ᱠᱚᱣᱟ᱾ ᱟᱨ ᱟᱹᱰᱤ ᱟᱹᱰᱤ ᱢᱚᱡᱽ ᱟᱨ ᱟᱹᱰᱤ ᱱᱟᱯᱟᱭ ᱟᱨ ᱟᱹᱰᱤ ᱤᱢᱳᱥᱚᱱᱟᱞ ᱮᱱᱮᱡ ᱠᱟᱱᱟ᱾ ᱟᱨ ᱚᱱᱟ ᱮᱱᱮᱡ ᱫᱚ ᱦᱚᱲ ᱧᱮᱞ ᱦᱚᱸ ᱥᱮ ᱫᱤᱠᱩ ᱧᱮᱞ ᱦᱚᱸ ᱟᱹᱰᱤ ᱟᱸᱴ ᱥᱟᱱᱟ ᱠᱚᱣᱟ ᱟᱨ ᱥᱟᱱᱟ ᱢᱮᱱᱟᱜᱼᱟ᱾ ᱛᱚ ᱢᱩᱪᱟᱹᱫ ᱨᱮ ᱱᱚᱣᱟ ᱚᱠᱟ ᱞᱟᱠᱪᱟᱨ ᱥᱮ ᱱᱚᱣᱟ ᱚᱠᱟ ᱞᱟᱭᱼᱞᱟᱠᱪᱟᱨ ᱟᱫᱚᱜ ᱥᱮᱫ ᱪᱟᱞᱟᱣ ᱠᱟᱱ ᱥᱮ ᱟᱫᱚᱜ ᱠᱟᱱ, ᱱᱚᱣᱟ ᱨᱮᱭᱟᱜ ᱫᱟᱭᱤᱛᱛᱚ ᱡᱚᱛᱚ ᱦᱚᱲᱟᱜ ᱢᱮᱱᱟᱜᱼᱟ᱾ ᱚᱱᱟ ᱤᱭᱟᱹᱛᱮ ᱱᱚᱣᱟ ᱢᱚᱧᱪᱚ ᱠᱷᱚᱱ ᱜᱮ ᱛᱤᱱᱟᱹᱜ ᱫᱚ ᱯᱟᱹᱴᱷᱩᱣᱟᱹ ᱥᱟᱶᱛᱟ ᱠᱟᱱᱟ ᱠᱚ, ᱛᱤᱱᱟᱹᱜ ᱫᱚ ᱥᱟᱦᱤᱛᱛᱚ ᱥᱚᱵᱷᱟ ᱠᱟᱱᱟ ᱠᱚ, ᱛᱤᱱᱟᱹᱜ ᱫᱚ ᱨᱩᱠᱷᱤᱭᱟᱹ ᱵᱟᱹᱭᱥᱤ ᱠᱟᱱᱟ ᱠᱚ, ᱛᱤᱱᱟᱹᱜ ᱫᱚ ᱡᱟᱦᱮᱨ ᱥᱟᱹᱜᱩᱱ ᱵᱟᱹᱭᱥᱤ ᱠᱟᱱᱟ ᱠᱚ, ᱱᱩᱠᱩ ᱢᱤᱢᱤᱫ ᱡᱚᱛᱚ ᱦᱚᱲᱟᱜ ᱫᱟᱭᱤᱠ ᱢᱮᱱᱟᱜᱼᱟ ᱱᱚᱣᱟ ᱯᱨᱤᱡᱟᱨᱵᱷ ᱞᱟᱹᱜᱤᱫ, ᱱᱚᱣᱟ ᱨᱚᱠᱠᱷᱚᱱᱟ ᱵᱮᱠᱠᱷᱚᱱ ᱞᱟᱹᱜᱤᱫ᱾ ᱠᱟᱨᱚᱱ ᱢᱤᱫᱴᱮᱡ ᱥᱟᱝᱥᱠᱨᱤᱛᱤᱠ ᱥᱮ ᱢᱤᱫᱴᱮᱡ ᱠᱟᱞᱪᱟᱨ ᱟᱫ ᱞᱮᱱᱠᱷᱟᱱ ᱢᱤᱫᱴᱮᱱ ᱡᱟᱹᱛ ᱨᱮᱭᱟᱜ ᱩᱱᱩᱯᱨᱩᱢ ᱟᱫᱚᱜᱼᱟ, ᱚᱱᱟ ᱫᱚ ᱡᱚᱛᱚ ᱦᱚᱲ ᱵᱚ ᱵᱟᱰᱟᱭ ᱜᱮᱭᱟ᱾ ᱟᱫᱚ ᱚᱱᱟ ᱤᱭᱟᱹᱛᱮ ᱱᱚᱰᱮ ᱠᱷᱚᱱ ᱜᱮ ᱟᱞᱮ ᱦᱚᱸᱞᱮ ᱱᱮᱦᱚᱨ ᱠᱟᱱᱟ ᱱᱚᱣᱟ ᱱᱤᱭᱩᱡᱽ ᱪᱮᱱᱮᱞ ᱥᱮ ᱟᱞᱮᱭᱟᱜ ᱱᱚᱣᱟ ᱥᱴᱩᱰᱤᱭᱳ ᱥᱮᱫ ᱠᱷᱚᱱ, ᱡᱮᱢᱚᱱ ᱛᱤᱱᱟᱹᱜ ᱱᱚᱣᱟ ᱯᱮ ᱧᱮᱞᱮᱫ ᱥᱮ ᱛᱤᱱᱟᱹᱜ ᱱᱚᱣᱟ ᱚᱱᱩᱥᱴᱷᱟᱱ ᱯᱮ ᱧᱮᱞᱮᱫ, ᱟᱯᱮ ᱦᱚᱸ ᱡᱮᱢᱚᱱ ᱯᱮ ᱟᱣᱫᱷᱟᱱᱚᱜ ᱟᱨ ᱟᱣᱫᱷᱟᱱᱚᱜ ᱥᱮᱫ ᱛᱮ ᱱᱚᱣᱟ ᱚᱠᱟ ᱟᱵᱚ ᱡᱟᱹᱛᱤᱭᱟᱹᱨᱤ ᱯᱚᱨᱚᱵᱽ ᱟᱫᱚᱜ ᱥᱮ ᱢᱚᱦᱚᱨ ᱢᱮᱴᱟᱜ ᱥᱮᱫ ᱪᱟᱞᱟᱣᱮᱱ, ᱱᱚᱣᱟ ᱨᱟᱹᱠᱷᱤ ᱡᱚᱜᱟᱣ ᱞᱟᱹᱜᱤᱫ ᱡᱮᱢᱚᱱ ᱡᱚᱛᱚ ᱦᱚᱲ ᱫᱟᱭᱤᱠ ᱵᱚᱱ ᱦᱟᱛᱟᱣ ᱟᱨ ᱡᱚᱛᱚ ᱦᱚᱲ ᱟᱸᱠᱵᱟᱸᱠ ᱵᱚᱱ ᱦᱟᱛᱟᱣ᱾ ᱛᱚ ᱢᱩᱪᱟᱹᱫ ᱨᱮ ᱱᱩᱭ ᱢᱟᱦᱟᱥᱚᱭ ᱡᱚᱦᱟᱨ ᱮᱢᱟᱭ ᱛᱩᱞᱩᱡ ᱛᱮᱦᱮᱧᱟᱜ ᱚᱱᱩᱥᱴᱷᱟᱱ ᱥᱮ ᱛᱮᱦᱮᱧᱟᱜ ᱜᱟᱯᱟᱞᱢᱟᱨᱟᱣ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾